ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱨᱚᱵᱤᱱᱟᱛᱷ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱤᱱᱚᱛᱤ ᱢᱟᱱᱰᱤ ᱟᱨ ᱥᱟᱹᱫᱷᱩᱢᱩᱱᱤ ᱥᱚᱨᱮᱱ᱾ ᱮᱛᱚᱦᱚᱵ ᱫᱚ ᱵᱷᱟᱫᱚᱨ ᱵᱚᱸᱜᱟ ᱮᱸᱫᱮ ᱪᱷᱟᱛᱟ ᱡᱟᱣᱟ ᱠᱟᱨᱟᱢ ᱨᱤᱞᱟᱹᱭᱮᱱ᱾ ᱨᱚᱵᱤᱱᱟᱛᱷ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱢᱟᱱᱰᱤ ᱟᱨ ᱥᱟᱹᱫᱷᱩᱢᱩᱱᱤ ᱥᱚᱨᱮᱱ᱾ ᱢᱤᱱᱚᱛᱤ ᱢᱟᱱᱰᱤ ᱟᱨ ᱥᱟᱹᱫᱷᱩᱢᱩᱱᱤ ᱥᱚᱨᱮᱱ᱾ ᱫᱷᱚᱱᱚᱱᱡᱚᱭ ᱥᱚᱨᱮᱱ᱾ ᱢᱟᱨᱮᱱ ᱫᱤᱥᱚᱢ ᱜᱚᱢᱠᱮ ᱰᱚᱠᱴᱚᱨ APJ Abdul ᱠᱟᱞᱟᱢᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱢᱟᱱᱚᱛ ᱟᱸᱡᱽᱞᱮ ᱩᱢᱟᱹᱲ ᱟᱫᱮᱭᱟᱭ᱾ ᱨᱟᱥᱴᱨᱚᱯᱚᱛᱤ ᱵᱷᱚᱵᱚᱱ ᱨᱮ ᱫᱚᱦᱚ ᱟᱠᱟᱱ ᱰᱟᱠᱛᱟᱨ ᱠᱟᱞᱟᱢᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱤᱥᱤᱨ ᱠᱟᱛᱮ ᱥᱨᱚᱫᱷᱟ ᱠᱚ ᱪᱟᱞ ᱟᱫᱮᱭᱟ᱾ ᱡᱚᱜᱚᱛ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱴᱩᱭᱤᱴ ᱛᱟᱞᱟᱛᱮᱭ ᱢᱮᱱ ᱠᱮᱫᱟ, ᱵᱷᱟᱨᱚᱛ ᱨᱤᱱᱤᱡ ᱢᱤᱥᱟᱭᱤᱞ ᱢᱮᱱ ᱢᱟᱱᱚᱛᱟᱱ ᱠᱟᱞᱟᱢ ᱫᱚ ᱱᱮᱛᱟ ᱟᱨ ᱥᱟᱬᱮᱥᱤᱭᱟᱹ ᱞᱮᱠᱟᱛᱮ ᱡᱩᱣᱟᱹᱱ ᱥᱟᱶᱛᱟ ᱨᱮ ᱩᱫᱽᱜᱟᱹᱣᱱᱟ ᱥᱟᱶᱛᱮ ᱠᱩᱠᱢᱩ ᱧᱮᱞ ᱦᱚᱸᱭ ᱥᱮᱪᱮᱫ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱟᱱᱚᱛᱟᱱ ᱠᱟᱞᱟᱢᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱟᱸᱡᱽᱞᱮ ᱩᱢᱟᱹᱲ ᱠᱟᱛᱮ ᱴᱩᱭᱤᱴ ᱛᱟᱞᱟᱛᱮ ᱢᱮᱱ ᱠᱮᱫᱟ, ᱥᱟᱬᱮᱥᱤᱭᱟᱹ ᱞᱮᱠᱟᱛᱮ ᱰᱟᱠᱛᱟᱨ ᱠᱟᱞᱟᱢ ᱫᱚ ᱡᱟᱦᱟᱸ ᱮᱱᱮᱢ ᱮ ᱫᱚᱦᱚ ᱦᱚᱴᱚ ᱟᱠᱟᱫᱟ, ᱚᱱᱟ ᱫᱚ ᱥᱟᱨᱦᱟᱣ ᱟᱱᱟᱜ ᱠᱟᱱ ᱜᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱟᱭᱤᱱ ᱢᱚᱱᱛᱨᱤ ᱟᱨ ᱟᱭᱤᱱ ᱥᱚᱪᱤᱵᱽ ᱠᱚᱣᱟᱜ ᱵᱷᱟᱨᱚᱛ ᱡᱟᱠᱟᱛ ᱦᱮᱞᱢᱮᱞ ᱨᱮᱱᱟᱜ ᱩᱰᱷᱟᱹᱣᱱᱟ ᱟᱠᱷᱲᱟ ᱨᱮ ᱵᱷᱟᱥᱚᱱ ᱮ ᱮᱢ ᱠᱮᱫᱟ᱾ ᱜᱩᱡᱽᱨᱟᱴ ᱨᱮᱱᱟᱜ ᱮᱠᱛᱟ ᱱᱚᱜᱚᱨ ᱨᱮ ᱥᱟᱯᱲᱟᱣ ᱞᱮᱱ ᱱᱚᱣᱟ ᱦᱮᱞᱢᱮᱞ ᱨᱮ ᱢᱟᱨᱟᱝ ᱢᱚᱱᱛᱨᱤ ᱫᱚᱭ ᱢᱮᱱ ᱠᱮᱫᱟ, ᱡᱚᱠᱷᱚᱱ ᱱᱟᱭ ᱵᱤᱪᱟᱹᱨ ᱦᱩᱭᱩᱜᱚᱜᱼᱟ, ᱩᱱ ᱡᱚᱠᱷᱚᱱ ᱦᱚᱠ ᱦᱤᱛᱤᱭᱟᱹᱨᱤ ᱯᱨᱚᱛᱤᱥᱴᱷᱟᱱ ᱪᱮᱛᱟᱱ ᱫᱤᱥᱩᱣᱟᱹ ᱠᱚᱣᱟᱜ ᱯᱟᱹᱛᱭᱟᱹᱣ ᱵᱟᱲᱦᱟᱣᱜᱼᱟ᱾ ᱵᱤᱫᱮᱥ ᱢᱚᱱᱛᱨᱤ ᱢᱟᱱᱚᱛᱟᱱ ᱰᱟᱠᱛᱟᱨ S Jaishankar ᱵᱟᱨ ᱢᱟᱦᱟᱨᱤ ᱥᱟᱸᱜᱷᱟᱨ ᱨᱮ ᱠᱟᱭᱨᱳ ᱥᱮᱴᱮᱨ ᱟᱠᱟᱱᱟᱭ᱾ ᱯᱩᱭᱞᱩ ᱢᱟᱦᱟ ᱨᱮ ᱛᱮᱦᱮᱧ ᱵᱤᱫᱮᱥ ᱱᱤᱛᱤ ᱤᱫᱤ ᱠᱟᱛᱮ ᱧᱩᱢᱟᱱ ᱦᱚᱲ ᱥᱟᱶ ᱮ ᱧᱟᱯᱟᱢ ᱮᱱᱟ᱾ ᱱᱚᱣᱟ ᱥᱟᱸᱜᱷᱟᱨ ᱚᱠᱛᱚ ᱰᱟᱠᱛᱟᱨ ᱡᱚᱭᱥᱚᱝᱠᱚᱨ ᱫᱚ ᱢᱤᱥᱚᱨ ᱨᱤᱱᱤᱡ ᱵᱤᱫᱮᱥ ᱢᱚᱱᱛᱨᱤ ᱟᱨ ᱡᱮᱜᱮᱛᱟᱹᱨᱤ ᱨᱮᱱᱟᱜ ᱡᱩᱫᱟᱹ ᱡᱩᱫᱟᱹ ᱥᱟᱛᱟᱢ ᱤᱫᱤ ᱠᱟᱛᱮ ᱜᱟᱞᱢᱟᱨᱟᱣᱟ᱾ ᱚᱱᱟ ᱫᱤᱥᱚᱢ ᱨᱮ ᱵᱷᱟᱨᱚᱛ ᱨᱮᱱ ᱢᱟᱲᱛᱮ ᱠᱚ ᱥᱟᱶ ᱦᱚᱸ ᱩᱱᱤ ᱫᱚ ᱜᱟᱞᱢᱟᱨᱟᱣ ᱨᱮ ᱥᱮᱞᱮᱫ ᱮ ᱛᱟᱦᱮᱱᱟ᱾ ᱱᱤᱭᱳᱜᱽ ᱫᱩᱨᱱᱤᱛᱤ ᱜᱷᱚᱴᱚᱱ ᱨᱮᱭᱟᱜ ᱛᱩᱱᱠᱷᱤ ᱛᱚᱞᱟᱥ ᱨᱮ ᱮᱱᱯᱷᱳᱨᱥᱢᱮᱱᱴ ᱰᱤᱨᱮᱠᱴᱚᱨᱮᱴ ᱫᱚ ᱛᱮᱦᱮᱧ ᱥᱮᱛᱟᱜ ᱠᱷᱚᱱ ᱜᱮ ᱠᱳᱞᱠᱟᱛᱟ ᱨᱮᱱᱟᱜ ᱵᱮᱥ ᱠᱤᱪᱷᱩ ᱡᱟᱭᱜᱟ ᱨᱮ ᱛᱚᱞᱟᱥ ᱠᱚ ᱦᱟᱛᱟᱣ ᱠᱮᱫᱟ᱾ ᱥᱚᱞᱴᱞᱮᱠ ᱨᱮ ᱢᱮᱱᱟᱜ ᱢᱚᱦᱮᱥ ᱵᱟᱛᱷᱟᱱ ᱨᱮᱱᱟᱜ ᱢᱤᱫ ᱚᱯᱷᱤᱥ ᱨᱮ ᱤᱰᱤ ᱫᱚ ᱛᱮᱦᱮᱧ ᱠᱚ ᱡᱟᱨᱯᱟ ᱠᱮᱫᱟ᱾ ᱛᱟᱯᱚᱥ ᱢᱚᱱᱰᱚᱞ ᱧᱩᱛᱩᱢᱟᱱᱤᱡ ᱜᱟᱶᱛᱟ ᱨᱤᱱᱤᱡ ᱢᱟᱹᱞᱤᱠ ᱴᱮᱴ ᱫᱩᱨᱱᱤᱛᱤ ᱜᱷᱚᱴᱚᱱ ᱨᱮᱠᱚ ᱥᱟᱵ ᱟᱠᱟᱫᱮ ᱮᱛᱚᱦᱚᱵ ᱥᱮᱪᱮᱫ ᱢᱟᱰᱮᱨ ᱨᱤᱱᱤᱡ ᱢᱟᱨᱮᱱ ᱯᱟᱨᱥᱮᱛ ᱢᱟᱱᱤᱠ ᱵᱷᱚᱴᱴᱟᱪᱟᱨᱡᱽ ᱤᱡ ᱥᱩᱯᱩᱨ ᱜᱟᱛᱮ ᱠᱟᱱᱟᱭ ᱢᱮᱱᱛᱮ ᱵᱟᱲᱟᱭ ᱧᱟᱢ ᱟᱠᱟᱱᱟ᱾ ᱵᱟᱨᱟᱥᱟᱛ ᱨᱮᱱᱟᱜ ᱵᱟᱫᱩ ᱨᱮᱦᱚᱸ ᱛᱟᱯᱚᱥ ᱢᱚᱱᱰᱚᱞᱟᱜ ᱚᱲᱟᱜ ᱨᱮᱦᱚᱸ ᱠᱚ ᱥᱮᱱ ᱟᱠᱟᱱᱟ ᱤᱰᱤ ᱠᱚᱣᱟᱜ ᱟᱨ ᱢᱤᱫ ᱫᱚᱞ᱾ ᱚᱱᱟ ᱵᱮᱜᱚᱨ ᱴᱮᱝᱨᱟ ᱠᱚᱭᱠᱷᱟᱞᱤ ᱨᱮᱦᱚᱸ ᱛᱟᱞᱢᱟ ᱛᱩᱱᱩᱠᱷᱤᱭᱟᱹ ᱫᱚᱞ ᱠᱚ ᱡᱟᱨᱯᱟ ᱟᱠᱟᱫᱟ᱾ ᱵᱮᱥ ᱠᱤᱪᱷᱩ ᱥᱚᱨᱠᱟᱨᱤ ᱟᱨ ᱨᱟᱡᱽᱟᱹᱨᱤᱠᱤᱭᱟᱹ ᱠᱟᱹᱢᱤ ᱦᱚᱨᱟ ᱤᱫᱤ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱟᱨᱟᱭ ᱠᱟᱱ ᱚᱛᱮ 7 ᱚᱠᱴᱳᱵᱚᱨ ᱦᱤᱞᱳᱜ ᱩᱛᱛᱚᱨ ᱵᱚᱝᱜᱚ ᱥᱟᱸᱜᱷᱟᱨ ᱨᱮ ᱥᱮᱱᱚᱜᱼᱟ᱾ ᱤᱱᱟᱹ ᱦᱤᱞᱳᱜ ᱜᱮ ᱠᱳᱞᱠᱟᱛᱟ ᱠᱷᱚᱱ ᱵᱟᱜᱰᱳᱜᱽᱨᱟ ᱩᱰᱟᱹᱱ ᱜᱷᱟᱹᱴᱤ ᱨᱮ ᱥᱮᱴᱮᱨ ᱠᱟᱛᱮ ᱰᱟᱦᱟᱨ ᱦᱚᱨᱛᱮ ᱡᱚᱞᱯᱟᱭᱜᱩᱲᱤ ᱨᱮᱱᱟᱜ ᱢᱟᱞᱵᱟᱡᱟᱨ ᱮ ᱥᱮᱱᱚᱜᱼᱟ᱾ ᱢᱩᱴᱷᱟᱹᱱ ᱵᱚᱦᱮᱞ ᱚᱠᱛᱚ ᱢᱟᱞᱜᱟᱲᱟ ᱨᱮ ᱦᱚᱲᱯᱟ ᱵᱟᱱ ᱜᱷᱚᱴᱚᱱ ᱨᱮ ᱜᱚᱡ ᱟᱠᱟᱱ ᱜᱷᱟᱨᱚᱸᱡᱽ ᱠᱚ ᱥᱟᱶ ᱮ ᱧᱟᱯᱟᱢᱟ᱾ ᱤᱱᱟᱹ ᱛᱟᱭᱚᱢ ᱢᱟᱞᱵᱟᱡᱟᱨ ᱨᱮ ᱥᱟᱥᱚᱱᱤᱭᱟᱹ ᱠᱚᱣᱟᱜ ᱠᱟᱹᱢᱤ ᱦᱚᱨᱟ ᱦᱚᱸ ᱢᱮᱱᱟᱜᱼᱟ᱾ ᱱᱚᱛᱮ ᱟᱹᱡᱟᱹᱣᱲᱤ ᱟᱠᱟᱱ ᱦᱩᱫᱟᱹ ᱨᱮ ᱦᱟᱛᱟᱣ ᱞᱟᱹᱜᱤᱫ ᱢᱤᱫ ᱢᱟᱦᱟ ᱨᱮ 1400 ᱢᱟᱢᱞᱟ ᱫᱟᱭᱮᱨ ᱟᱠᱟᱱ ᱠᱳᱞᱠᱟᱛᱟ ᱦᱟᱭᱠᱳᱨᱴ ᱨᱮ ᱟᱨᱦᱚᱸ 2000 ᱵᱤᱰᱟᱹᱦᱤ ᱪᱟᱹᱠᱨᱤ ᱦᱟᱛᱟᱣ ᱫᱤᱥᱟᱹ ᱢᱟᱢᱞᱟ ᱫᱟᱲᱮᱭᱟᱜᱼᱟ ᱠᱚ ᱢᱮᱱᱛᱮ ᱵᱟᱲᱟᱭ ᱧᱟᱢ ᱟᱠᱟᱱᱟ᱾ ᱱᱚᱝᱠᱟᱛᱮ ᱜᱩᱴ ᱢᱟᱢᱞᱟ ᱨᱮᱭᱟᱜ ᱞᱮᱠᱷᱟ 3000 ᱠᱷᱚᱱ ᱦᱚᱸ ᱯᱟᱨᱚᱢᱚᱜᱼᱟ ᱢᱮᱱᱛᱮ ᱟᱭ ᱩᱢᱟᱹᱱᱚᱜ ᱠᱟᱱᱟ᱾ ᱟᱹᱡᱟᱹᱣᱲᱤ ᱦᱩᱫᱟᱹ ᱢᱮᱱᱟᱜᱼᱟ 3928᱾ ᱢᱮᱱ ᱛᱚᱨᱟ ᱞᱮᱠ ᱠᱟᱱᱟ, ᱯᱟᱨᱚᱢᱮᱱ 26 ᱥᱮᱯᱴᱮᱢᱵᱚᱨ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱷᱭᱟᱭ ᱦᱩᱠᱩᱢᱮ ᱮᱢ ᱟᱠᱟᱫᱟ, 3928 ᱟᱹᱡᱟᱹᱣᱲᱤ ᱦᱩᱫᱟᱹ ᱨᱮ ᱩᱥᱟᱹᱨᱟ ᱱᱤᱭᱳᱜᱽ ᱠᱚ ᱦᱩᱭᱩᱜᱼᱟ᱾ ᱢᱟᱢᱞᱟᱠᱟᱹᱨᱤ ᱠᱚ ᱢᱮᱫᱷᱟ ᱟᱨ ᱡᱳᱜᱽᱜᱚᱛᱟ ᱞᱮᱠᱟᱛᱮ 7 ᱱᱚᱵᱷᱮᱢᱵᱚᱨ ᱵᱷᱤᱛᱤᱨ ᱨᱮ ᱪᱟᱹᱠᱨᱤ ᱮᱢ ᱦᱩᱭᱩᱜᱼᱟ ᱢᱮᱱᱛᱮ ᱟᱫᱟᱞᱚᱛᱮ ᱢᱮᱱ ᱟᱠᱟᱫᱟ᱾ ᱦᱟᱣᱲᱟ ᱨᱮᱱᱟᱜ ᱩᱞᱩᱵᱮᱲᱤᱭᱟ ᱡᱚᱜᱚᱛᱯᱩᱨ ᱨᱮ 66 ᱱᱚᱢᱵᱚᱨ ᱡᱟᱹᱛᱤᱭᱟᱹᱨᱤ ᱰᱟᱦᱟᱨ ᱨᱮ ᱛᱮᱦᱮᱧ ᱢᱤᱫ ᱰᱟᱦᱟᱨ ᱵᱮᱜᱷᱚᱴᱚᱱ ᱨᱮ ᱜᱚᱜᱚ ᱟᱨ ᱦᱚᱯᱚᱱ ᱮᱨᱟᱛ ᱠᱤᱱ ᱜᱚᱡ ᱮᱱ ᱨᱮ ᱴᱚᱴᱷᱟ ᱨᱮ ᱛᱩᱯᱩᱫ ᱰᱟᱹᱦᱤ ᱨᱮᱱᱟᱜ ᱨᱩᱯ ᱮ ᱦᱟᱛᱟᱣ ᱠᱮᱫᱟ᱾ ᱢᱤᱫ ᱮᱢᱵᱩᱞᱮᱱᱥ ᱵᱟᱭ ᱥᱟᱢᱵᱲᱟᱣ ᱞᱮᱫ ᱨᱮ ᱰᱟᱦᱟᱨ ᱨᱮ ᱛᱟᱲᱟᱢ ᱚᱠᱛᱚ ᱠᱤᱱ ᱴᱷᱚᱠᱚᱨ ᱮᱱ ᱨᱮ ᱚᱸᱰᱮ ᱜᱮᱠᱤᱱ ᱜᱚᱡ ᱮᱱᱟ᱾ 10 ᱥᱮᱨᱢᱟ ᱩᱢᱮᱨ ᱟᱹᱱᱤᱡ ᱴᱩᱥᱩ ᱫᱚ ᱜᱚᱜᱚ ᱚᱨᱯᱚᱱᱟ ᱯᱚᱲᱮᱞ ᱥᱟᱶ ᱵᱨᱤᱛᱛᱤ ᱵᱤᱰᱟᱹᱣ ᱮ ᱥᱮᱱᱚᱜ ᱠᱟᱱ ᱛᱟᱦᱮᱸᱱ᱾ ᱤᱱᱟᱹ ᱛᱟᱭᱚᱢ ᱜᱮ ᱨᱟᱸᱜᱟᱣᱱᱟ ᱫᱤᱥᱩᱣᱟᱹ ᱠᱚᱫᱚ ᱮᱢᱵᱩᱞᱮᱱᱥ ᱨᱮ ᱥᱮᱸᱜᱮᱞ ᱠᱚ ᱡᱮᱨᱮᱫᱟᱜ ᱱᱟ᱾ ᱜᱚᱡ ᱟᱠᱟᱱ ᱠᱤᱱ ᱟᱴᱚᱠ ᱠᱟᱛᱮ ᱨᱮᱸᱦᱟ ᱠᱚ ᱮᱦᱚᱵ ᱠᱮᱫᱟ᱾ ᱱᱚᱛᱮ ᱰᱟᱦᱟᱨ ᱡᱟᱸᱜᱮ ᱮᱱ ᱠᱷᱟᱹᱛᱤᱨ ᱰᱟᱦᱟᱨ ᱨᱮ ᱜᱟᱹᱰᱤ ᱫᱚ ᱟᱹᱰᱤ ᱡᱤᱞᱤᱧ ᱦᱟᱹᱵᱤᱡ ᱛᱤᱸᱜᱩ ᱨᱮ ᱛᱟᱦᱮᱸ ᱠᱟᱱᱟ᱾ ᱫᱤᱥᱚᱢ ᱨᱮ ᱫᱤᱱᱟᱹᱢ ᱦᱤᱞᱳᱜᱟᱜ ᱠᱳᱨᱳᱱᱟ ᱩᱱᱩᱪᱟᱹᱲ ᱟᱨ ᱜᱚᱡ ᱜᱩᱨ ᱵᱟᱱᱟᱨ ᱜᱮ ᱛᱮᱦᱮᱧ ᱱᱟᱥᱮᱱᱟᱜ ᱠᱚᱢ ᱟᱠᱟᱱᱟ᱾ ᱛᱟᱞᱢᱟ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱞᱮᱠᱟᱛᱮ 24 ᱜᱷᱚᱱᱴᱟ ᱨᱮ ᱱᱟᱣᱟ ᱠᱟᱨᱛᱮ ᱯᱟᱲᱟᱣ ᱟᱠᱟᱱᱟ ᱠᱚ 2421 ᱡᱚᱱᱟ᱾ ᱦᱚᱞᱟ ᱱᱚᱣᱟ ᱨᱮᱱᱟᱜ ᱞᱮᱠᱷᱟ ᱛᱟᱦᱮᱸ ᱠᱟᱱᱟ 2638᱾ ᱱᱚᱣᱟ ᱚᱠᱛᱚ ᱤᱨᱟᱹᱞ ᱡᱚᱱᱟ ᱠᱚ ᱜᱚᱡ ᱟᱠᱟᱱᱟ᱾ ᱦᱚᱞᱟ ᱜᱚᱡ ᱟᱠᱟᱱ ᱠᱚᱣᱟᱜ ᱞᱮᱠᱷᱟ ᱛᱟᱦᱮᱸ ᱠᱟᱱᱟ 10᱾ ᱱᱚᱣᱟ ᱚᱠᱛᱚ ᱱᱟᱯᱟᱭ ᱟᱠᱟᱱᱟ ᱠᱚ 2388᱾ ᱱᱚᱛᱮ ᱫᱤᱥᱚᱢ ᱨᱮ ᱱᱤᱛᱚᱜ ᱦᱟᱹᱵᱤᱡ ᱛᱮ 219 ᱠᱟᱨᱳᱲ 27 ᱞᱟᱠᱷ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱰᱳᱡᱽ ᱠᱚ ᱮᱢ ᱟᱠᱟᱣᱟᱫ ᱠᱚᱣᱟ᱾ ᱯᱩᱨᱩᱵ ᱨᱮᱞ ᱨᱮᱱᱟᱜ ᱥᱤᱭᱟᱞᱫᱟ ᱰᱤᱵᱤᱥᱚᱱ ᱨᱮ ᱢᱮᱱᱟᱜ ᱱᱚᱭᱦᱟᱴᱤ ᱨᱟᱱᱟᱜᱷᱟᱴ ᱥᱮᱠᱥᱚᱱ ᱨᱮ ᱱᱚᱭᱦᱟᱴᱤ ᱦᱚᱞᱤᱥᱚᱦᱚᱨ ᱢᱩᱫᱽᱨᱮ ᱴᱨᱮᱠ ᱢᱮᱱᱴᱮᱱᱮᱱᱥ ᱠᱟᱹᱢᱤ ᱠᱷᱟᱹᱛᱤᱨ ᱟᱯ ᱞᱟᱭᱤᱱ ᱨᱮ ᱛᱮᱦᱮᱧ ᱧᱤᱫᱟᱹ 10 ᱴᱟᱲᱟᱝ ᱠᱷᱚᱱ ᱜᱟᱯᱟ ᱵᱟᱹᱥᱤᱭᱟᱹᱢ 10 ᱴᱟᱲᱟᱝ ᱦᱟᱹᱵᱤᱡ ᱴᱨᱟᱯᱷᱤᱠ ᱟᱨ ᱯᱟᱣᱟᱨ ᱵᱞᱚᱠ ᱛᱟᱦᱮᱱᱟ᱾ ᱵᱷᱟᱨᱚᱛ ᱫᱚ ᱛᱤᱨᱞᱟᱹ ᱠᱚᱣᱟᱜ ᱮᱥᱤᱭᱟ ᱠᱟᱯ ᱠᱨᱤᱠᱮᱴ ᱨᱮ ᱪᱟᱢᱯᱤᱭᱟᱱ ᱟᱠᱟᱱᱟ᱾ ᱵᱟᱝᱞᱟᱫᱮᱥ ᱨᱮᱱᱟᱜ ᱥᱤᱞᱮᱴ ᱨᱮ ᱛᱮᱦᱮᱧ ᱯᱷᱟᱭᱱᱟᱞ ᱨᱮ ᱵᱷᱟᱨᱚᱛ ᱫᱚ 8 ᱣᱤᱠᱮᱴ ᱯᱩᱪᱩᱡ ᱠᱟᱛᱮ ᱥᱨᱤᱞᱚᱝᱠᱟᱭ ᱯᱟᱹᱦᱩᱲ ᱠᱮᱫᱮᱭᱟ᱾ ᱱᱚᱣᱟ ᱜᱷᱟᱞᱚᱜ ᱵᱷᱟᱨᱚᱛ ᱫᱚ ᱢᱚᱬᱮ ᱫᱷᱟᱣ ᱮᱥᱤᱭᱟ ᱠᱟᱯ ᱮ ᱦᱟᱢᱮᱴ ᱠᱮᱫᱟ᱾ ᱴᱚᱥ ᱨᱮ ᱫᱟᱲᱮ ᱠᱟᱛᱮ ᱯᱩᱭᱞᱩ ᱵᱮᱴ ᱠᱟᱛᱮ ᱥᱨᱤᱞᱚᱝᱠᱟ ᱫᱚ ᱜᱚᱴᱟ ᱟᱠᱟᱱ ᱵᱟᱜᱮ ᱳᱵᱷᱟᱨ ᱨᱮ 9 ᱣᱤᱠᱮᱴ ᱯᱩᱪᱩᱡ 65 ᱨᱟᱱ ᱠᱚ ᱦᱩᱴᱟᱹᱣ ᱨᱟᱠᱟᱵ ᱠᱮᱫᱟ᱾ ᱵᱷᱟᱨᱚᱛ ᱫᱚ ᱯᱤᱪᱷᱟᱹ ᱠᱟᱛᱮ 4 ᱳᱵᱷᱟᱨ 3 ᱵᱚᱞ ᱛᱮ 2 ᱣᱤᱠᱮᱴ ᱯᱩᱪᱩᱡ ᱞᱟᱹᱠᱛᱤᱭᱟᱱ ᱨᱟᱱ ᱮ ᱦᱟᱹᱨ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ 6.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱠᱟᱹᱦᱱᱤ ᱥᱟᱫᱚᱢ᱾ ᱠᱟᱹᱦᱱᱤ ᱫᱚᱭ ᱚᱞ ᱟᱠᱟᱫᱟ ᱟᱨᱮ ᱞᱟᱹᱭᱮᱫᱟ ᱫᱤᱡᱚᱯᱚᱫᱚ ᱦᱟᱸᱥᱫᱟ᱾ ᱥᱟᱫᱚᱢ᱾ ᱦᱚᱞᱟ ᱢᱟᱦᱫᱮᱨ ᱯᱟᱨᱚᱢᱮᱱ ᱫᱟᱸᱥᱟᱭ ᱨᱮᱭᱟᱜ 2ᱜᱮ ᱢᱟᱹᱦᱤᱛ ᱵᱤᱡᱚᱭᱟ ᱫᱚᱥᱟᱨ ᱛᱮᱥᱟᱨ ᱨᱮᱭᱟᱜ ᱠᱟᱛᱷᱟ᱾ ᱠᱳᱨᱳᱱᱟ ᱟᱡᱟᱨ ᱠᱷᱟᱹᱛᱤᱨ ᱫᱷᱟᱹᱨᱛᱤ ᱡᱟᱠᱟᱛ ᱨᱮᱱ ᱢᱟᱹᱱᱢᱤ ᱠᱚ 2 ᱥᱮᱨᱢᱟ ᱠᱟᱨᱦᱟᱲ ᱯᱟᱴᱮᱫ ᱮᱥᱮᱫ ᱨᱮᱠᱚ ᱛᱟᱦᱮᱸ ᱠᱟᱱᱟ᱾ ᱥᱟᱱᱟᱢ ᱯᱟᱛᱟ ᱪᱷᱟᱛᱟ ᱜᱮ ᱦᱟᱹᱯᱤᱫ ᱦᱟᱛᱟᱲ ᱞᱮᱱᱟ᱾ ᱚᱱᱟᱛᱮ 2 ᱥᱮᱨᱢᱟ ᱛᱟᱭᱚᱢ ᱦᱩᱭᱮᱱ ᱱᱮᱥᱟᱜ ᱯᱟᱴᱟᱵᱤᱸᱫᱟᱹ ᱯᱟᱨᱵᱚᱱ ᱯᱟᱛᱟ ᱫᱚ ᱟᱹᱰᱤ ᱜᱮ ᱡᱟᱸᱠ ᱞᱮᱱᱟ᱾ ᱵᱤᱦᱟᱨ, ᱵᱟᱝᱞᱟ, ᱩᱲᱤᱥᱥᱟ, ᱟᱥᱟᱢ, ᱡᱷᱟᱲᱠᱷᱚᱸᱰ, ᱢᱮᱛᱟᱜ ᱢᱮ ᱥᱤᱧᱚᱛ ᱫᱤᱥᱚᱢ ᱨᱮᱱ ᱥᱟᱸᱜᱮ ᱥᱟᱱᱛᱟᱲ ᱢᱟ ᱦᱮᱸᱜᱮ, ᱵᱟᱨᱦᱮ ᱫᱤᱥᱚᱢ ᱢᱮᱱ ᱢᱮ ᱱᱮᱯᱟᱞ, ᱵᱟᱝᱞᱟᱫᱮᱥ ᱠᱷᱚᱱ ᱦᱚᱸ ᱟᱭᱢᱟ ᱥᱟᱱᱛᱟᱲ ᱱᱮᱥᱟᱜ ᱯᱟᱴᱟᱵᱤᱸᱫᱟᱹ ᱯᱟᱛᱟ ᱧᱮᱞ ᱨᱮᱠᱚ ᱥᱮᱴᱮᱨ ᱞᱮᱱᱟ᱾ ᱦᱮᱸ ᱮᱱᱛᱮᱫ, ᱪᱮᱫᱟᱜ ᱵᱟᱝ ᱠᱚ ᱦᱤᱡᱩᱜᱼᱟ? ᱦᱤᱡᱩᱜ ᱨᱮᱱᱟᱜ ᱠᱟᱛᱷᱟ ᱜᱮᱛᱚ᱾ ᱯᱟᱴᱟᱵᱤᱸᱫᱟᱹ ᱯᱟᱛᱟ ᱫᱚ ᱮᱠᱷᱮᱱ ᱮᱱᱮᱡ ᱥᱮᱨᱮᱧ ᱨᱟᱹᱥᱠᱟᱹ ᱥᱩᱞᱟᱹᱝ ᱡᱚᱝ ᱥᱩᱢᱩᱝ ᱞᱟᱹᱜᱤᱫ ᱫᱚ ᱵᱟᱝ᱾ ᱟᱭᱢᱟ ᱦᱚᱲ ᱜᱮ ᱟᱭᱢᱟ ᱞᱮᱠᱟᱱ ᱡᱤᱱᱤᱥ ᱯᱟᱹᱛᱤ ᱱᱚᱣᱟ ᱯᱟᱛᱟ ᱠᱷᱚᱱ ᱜᱮᱠᱚ ᱠᱤᱨᱤᱧ ᱤᱫᱤ ᱡᱚᱝᱟ᱾ ᱢᱟᱹᱱᱢᱤ ᱡᱤᱭᱚᱱ ᱨᱮᱭᱟᱜ ᱥᱟᱱᱟᱢ ᱞᱮᱠᱟᱱ ᱞᱟᱹᱠᱛᱤᱭᱟᱱᱟᱜ ᱫᱩᱨᱤᱵᱽ ᱜᱮ ᱱᱚᱰᱮ ᱧᱟᱢᱚᱜᱼᱟ, ᱡᱮᱞᱮᱠᱟ ᱛᱤᱨᱭᱳ, ᱵᱟᱱᱟᱢ, ᱢᱩᱨᱞᱤ, ᱞᱤᱯᱩᱨ, ᱛᱩᱢᱫᱟᱹᱜ, ᱴᱟᱢᱟᱠ, ᱨᱮᱜᱽᱲᱟ, ᱜᱷᱚᱱᱴᱤ, ᱪᱷᱟᱭᱚᱢ, ᱥᱟᱲᱯᱟ, ᱢᱟᱨᱟᱜ ᱯᱤᱧᱪᱤᱨ, ᱥᱟᱫᱚᱢ ᱪᱟᱣᱟᱨ, ᱟᱜᱼᱥᱟᱨ, ᱠᱟᱹᱯᱤ, ᱛᱟᱨᱣᱟᱲᱮ, ᱱᱟᱦᱮᱞ, ᱟᱨᱟᱲ, ᱟᱬᱜᱚᱢ, ᱯᱷᱟᱞ, ᱯᱟᱨᱠᱚᱢ, ᱢᱟᱹᱪᱤ, ᱯᱟᱹᱧᱪᱤ ᱯᱟᱨᱦᱟᱲ, ᱜᱮᱸᱫᱟᱜ ᱠᱷᱟᱹᱰᱣᱟᱹ, ᱢᱚᱱᱤᱦᱟᱨᱤ ᱨᱮᱭᱟᱜ ᱟᱭᱢᱟ ᱞᱮᱠᱟᱱ ᱡᱤᱱᱤᱥ ᱯᱟᱹᱛᱤ, ᱜᱤᱫᱽᱨᱟᱹ ᱠᱚᱣᱟᱜ ᱠᱷᱮᱞᱱᱟ ᱮᱢᱟᱱ᱾ ᱡᱟᱦᱟᱸ ᱜᱮᱢ ᱠᱷᱚᱡᱟ, ᱚᱱᱟ ᱜᱮᱢ ᱧᱟᱢᱟ᱾ ᱡᱟᱦᱟᱸ ᱜᱮᱢ ᱡᱚᱢᱟ, ᱚᱱᱟ ᱜᱮᱢ ᱧᱟᱢᱟ᱾ ᱞᱚᱞᱚ ᱞᱚᱞᱚ ᱫᱟᱠᱟ, ᱡᱤᱞ ᱯᱤᱴᱷᱟᱹ, ᱞᱮᱴᱚ, ᱵᱷᱟᱹᱡᱤ, ᱱᱮᱥ ᱢᱟ ᱟᱨᱦᱚᱸ ᱞᱟᱫ ᱨᱟᱯᱟᱜ ᱦᱚᱸ ᱧᱟᱢᱚᱜ ᱠᱟᱱ ᱛᱟᱦᱮᱸ ᱠᱟᱱᱟ᱾ ᱱᱚᱣᱟ ᱯᱟᱴᱟᱵᱤᱸᱫᱷᱟᱹ ᱯᱟᱛᱟ ᱞᱟᱥᱟᱲᱦᱮᱫ ᱛᱮᱜᱮ ᱢᱤᱫ ᱢᱟᱨᱟᱝ ᱯᱚᱛᱚᱵ ᱡᱚᱢᱮᱞᱟᱭ ᱦᱚᱸ ᱦᱩᱭᱩᱜᱼᱟ᱾ ᱡᱚᱛᱚ ᱠᱷᱚᱱ ᱵᱟᱹᱲᱛᱤ ᱯᱚᱛᱚᱵ ᱫᱚᱠᱟᱱ ᱵᱟᱹᱭᱥᱟᱹᱜᱼᱟ᱾ ᱟᱨ ᱡᱟᱦᱟᱸ ᱛᱤᱱᱟᱹᱜ ᱵᱟᱝ ᱧᱟᱢᱚᱜ ᱯᱩᱛᱷᱤ ᱯᱟᱛᱷᱟᱢ ᱦᱚᱸ ᱯᱟᱴᱟᱵᱤᱸᱫᱷᱟᱹ ᱯᱟᱛᱟ ᱨᱮᱜᱮ ᱟᱥᱚᱠᱟᱭᱛᱮᱢ ᱧᱟᱢ ᱜᱮᱭᱟ᱾ ᱛᱚᱵᱮ ᱵᱷᱟᱹᱭ, ᱢᱤᱫ ᱫᱷᱟᱣ ᱡᱟᱦᱟᱸ ᱞᱮᱠᱟᱛᱮᱢ ᱟᱫ ᱮᱢᱟᱱ ᱞᱮᱱᱠᱷᱟᱱ ᱧᱟᱯᱟᱢ ᱨᱩᱣᱟᱹᱲ ᱫᱚ ᱟᱡᱷᱟᱴ ᱜᱮᱭᱟ᱾ ᱟᱨ ᱱᱟᱣᱟ ᱦᱚᱲᱟᱜ ᱠᱟᱛᱷᱟ ᱢᱟ ᱞᱟᱹᱭ ᱜᱮ ᱵᱟᱝ ᱜᱟᱱᱚᱜ᱾ ᱡᱟᱦᱟᱸᱭ ᱯᱳᱭᱞᱳᱭ ᱦᱮᱡ ᱠᱟᱱᱟ, ᱩᱱᱤ ᱫᱚ ᱟᱹᱰᱤ ᱦᱚᱨᱚᱵᱚᱨᱚ ᱨᱮᱭ ᱯᱟᱲᱟᱜᱼᱟ᱾ ᱩᱱᱫᱚ ᱛᱟᱞᱟ ᱧᱤᱫᱟᱹ᱾ ᱯᱟᱛᱟ ᱴᱟᱺᱰᱤ ᱨᱮᱭᱟᱜ ᱢᱤᱫ ᱫᱷᱟᱨᱮ ᱨᱮ ᱥᱟᱺᱜᱤᱧ ᱫᱤᱥᱚᱢ ᱠᱷᱚᱱ ᱯᱟᱛᱟ ᱧᱮᱧᱮᱞ ᱠᱚ ᱦᱮᱡ ᱟᱠᱟᱱ ᱯᱟᱛᱟ ᱧᱮᱧᱮᱞᱤᱭᱟᱹ ᱨᱩᱥᱤᱠᱟ ᱠᱚᱣᱟᱜ ᱨᱤᱡᱟᱨᱵᱷ ᱟᱹᱜᱩ ᱵᱟᱥ ᱜᱟᱹᱰᱤ ᱛᱷᱟᱨᱮ ᱛᱷᱟᱨ ᱠᱚ ᱛᱤᱸᱜᱩ ᱯᱮᱨᱮᱡ ᱟᱠᱟᱫᱟ᱾ ᱵᱷᱳᱭᱨᱚᱵ ᱵᱟᱵᱟᱣᱟᱜ ᱛᱷᱟᱱ ᱥᱟᱢᱟᱝ ᱨᱮ ᱯᱩᱱ ᱴᱷᱮᱱ ᱮᱱᱮᱡ ᱟᱠᱷᱲᱟ ᱠᱚ ᱡᱚᱲᱟᱣ ᱟᱠᱟᱫᱟ᱾ ᱡᱚᱛᱚᱢ ᱟᱠᱷᱲᱟ ᱨᱮᱜᱮ ᱢᱚᱬᱮ ᱛᱩᱨᱩᱭ ᱟᱴᱟᱞ ᱮᱱᱮᱡ ᱠᱚᱲᱟ ᱠᱩᱲᱤ ᱠᱚ ᱥᱟᱵ ᱟᱠᱟᱱ ᱛᱮ ᱮᱱᱮᱡ ᱥᱮᱨᱮᱧ ᱫᱚ ᱞᱟᱴ ᱞᱟᱜᱟᱣ ᱟᱠᱟᱱᱟ᱾ ᱵᱚᱨᱫᱷᱚᱢᱟᱱ ᱡᱤᱞᱟᱹ ᱨᱮᱭᱟᱜ ᱠᱩᱧᱡᱚᱯᱩᱨ ᱠᱷᱚᱱ ᱨᱤᱡᱟᱨᱵᱷ ᱜᱟᱹᱰᱤ ᱛᱮᱠᱚ ᱦᱮᱡ ᱟᱠᱟᱱ ᱟᱠᱚ ᱜᱮ ᱟᱫᱚᱨᱤ ᱛᱟᱠᱚ ᱮᱭᱟᱭ ᱜᱚᱴᱟᱝ ᱜᱟᱛᱮ ᱠᱩᱲᱤ ᱨᱟᱹᱥᱠᱟᱹ ᱜᱮ ᱞᱚᱫᱚᱵ ᱞᱚᱫᱚᱵ ᱠᱚ ᱮᱱᱮᱡ ᱠᱟᱱ ᱧᱮᱞᱛᱮ ᱟᱠᱚᱣᱟᱜ ᱢᱚᱱᱮ ᱦᱚᱸ ᱵᱟᱝ ᱟᱯᱱᱟᱨ ᱞᱮᱱ ᱛᱟᱠᱚᱣᱟ᱾ ᱟᱠᱚ ᱦᱚᱸ ᱛᱟᱭᱚᱢ ᱨᱮ ᱮᱱᱮᱡ ᱠᱚ ᱥᱟᱵ ᱮᱱᱟ᱾ ᱟᱫᱚᱨᱤ ᱫᱚ ᱮᱠᱟᱞ ᱵᱟᱭ ᱮᱱᱮᱡ ᱵᱟᱲᱟ ᱟᱠᱟᱫ ᱛᱮ ᱛᱟᱭᱚᱢ ᱩᱛᱟᱹᱨ ᱨᱮᱭ ᱥᱟᱵ ᱮᱱᱟ᱾ ᱵᱟᱹᱭ ᱵᱟᱹᱭ ᱛᱮ ᱮᱱᱮᱡ ᱦᱚᱸᱭ ᱜᱟᱱ ᱠᱮᱫᱟ᱾ ᱟᱫᱚ ᱩᱱᱫᱚ ᱛᱟᱭᱚᱢ ᱨᱮᱫᱚ ᱵᱟᱝ, ᱮᱱᱮᱡ ᱠᱚᱠᱚ ᱥᱟᱵ ᱤᱫᱤᱭᱮᱱ ᱠᱷᱟᱱ ᱵᱟᱹᱭ ᱵᱟᱹᱭ ᱛᱮᱭ ᱛᱟᱞᱟᱭᱮᱱᱟ᱾ ᱟᱯᱱᱟᱨᱟᱜ ᱮᱱᱮᱡ ᱥᱮᱨᱮᱧ ᱨᱮ ᱛᱤᱱᱟᱹᱜ ᱡᱮ ᱨᱟᱹᱥᱠᱟᱹ ᱟᱨ ᱛᱤᱱᱟᱹᱜ ᱨᱚᱢᱚᱡᱽ ᱢᱮᱱᱟᱜᱼᱟ, ᱟᱫᱚᱨᱤ ᱮᱱ ᱦᱤᱞᱳᱜ ᱟᱹᱱᱤᱡ ᱮ ᱟᱸᱜᱚᱪ ᱡᱚᱝ ᱠᱟᱱᱟ᱾ ᱟᱨ ᱢᱚᱱᱮ ᱢᱚᱱᱮᱛᱮ ᱜᱚᱨᱚᱵᱽ ᱟᱴᱠᱟᱨ ᱥᱟᱶᱛᱮ ᱢᱤᱫ ᱵᱟᱨ ᱥᱮᱨᱮᱧ ᱮ ᱠᱟᱱᱦᱮᱲ ᱮᱫᱟ᱾ ᱴᱷᱤᱠ ᱚᱱᱠᱟᱱ ᱚᱠᱛᱮ ᱜᱮ ᱯᱟᱛᱟ ᱴᱟᱺᱰᱤ ᱨᱮᱭᱟᱜ ᱫᱚᱠᱠᱷᱤᱱ ᱱᱟᱠᱷᱟ ᱥᱮᱱ ᱨᱮ ᱟᱹᱰᱤ ᱡᱳᱨ ᱛᱮ ᱚᱠᱚᱭᱟᱜ ᱦᱚᱦᱚ ᱪᱚᱝ ᱟᱸᱡᱚᱢ ᱮᱱᱟ, "ᱫᱟᱹᱲᱟᱜ ᱯᱮ, ᱫᱟᱹᱲᱟᱜ ᱯᱮ, ᱞᱟᱜᱟᱭᱮ ᱯᱮ, ᱞᱟᱜᱟᱭᱮ ᱯᱮ!" ᱚᱱᱟ ᱦᱚᱦᱚ ᱟᱸᱡᱚᱢ ᱛᱮ ᱢᱮᱛᱟᱢ ᱠᱟᱹᱱᱟᱹᱧ, ᱯᱟᱛᱟ ᱴᱟᱺᱰᱤ ᱨᱮᱱ ᱦᱚᱲ ᱪᱤᱞᱤ ᱛᱟᱹᱱᱤᱡ ᱮ ᱛᱩᱲ ᱠᱮᱫ ᱠᱚ ᱞᱮᱠᱟ ᱡᱮ ᱡᱟᱦᱟᱨ ᱦᱟᱱᱛᱮ ᱱᱟᱛᱮ ᱟᱯᱟᱱ ᱫᱟᱲᱮ ᱥᱚᱵᱚᱫ ᱫᱚᱨᱚᱫ ᱠᱚ ᱫᱟᱹᱲᱟᱜ ᱠᱟᱱᱟ᱾ ᱨᱤᱦᱤᱲ ᱵᱤᱫᱤᱲ ᱥᱟᱰᱮ ᱠᱟᱱ ᱛᱟᱦᱮᱸ ᱠᱟᱱ ᱛᱩᱢᱫᱟᱹᱜ ᱴᱟᱢᱟᱠ ᱦᱚᱸ ᱛᱷᱤᱨ ᱮᱱᱟ᱾ ᱨᱩᱨᱩ ᱠᱟᱱ ᱛᱟᱦᱮᱸ ᱠᱟᱱ ᱨᱩᱥᱤᱠᱟ ᱠᱚ ᱟᱯᱟᱱ ᱫᱟᱲᱮ ᱰᱷᱟᱠ ᱴᱟᱢᱟᱠ ᱫᱚᱦᱚ ᱜᱤᱰᱤ ᱠᱟᱫᱟ᱾ ᱚᱠᱚᱭ ᱠᱚᱫᱚ ᱜᱚᱜ ᱠᱟᱛᱮ ᱜᱮᱠᱚ ᱫᱟᱹᱲ ᱟᱫᱟ᱾ ᱟᱫᱟᱨᱤ ᱦᱚᱸ ᱟᱭᱟᱜ ᱞᱮᱸᱜᱟ ᱛᱤᱨᱮ ᱮᱱᱮᱡ ᱮ ᱥᱟᱵ ᱟᱠᱟᱱ ᱦᱚᱲ ᱜᱚᱦᱚᱲᱮ ᱥᱟᱶ ᱛᱮᱜᱮᱭ ᱫᱟᱹᱲ ᱟᱠᱟᱫᱟ᱾ ᱛᱤᱨᱮ ᱥᱟᱵ ᱟᱠᱟᱱ ᱩᱱᱤ ᱦᱚᱲ ᱦᱚᱸ ᱛᱤᱨᱮ ᱪᱚᱝ ᱟᱫᱚᱨᱤ ᱜᱚᱦᱚᱲᱮ ᱠᱟᱱᱟ᱾ ᱚᱱᱮ ᱚᱱᱠᱟ ᱜᱚᱦᱚᱲ ᱜᱚᱯᱚᱦᱚᱲ ᱠᱟᱛᱮ ᱜᱮ ᱡᱷᱤᱠᱚ ᱡᱷᱚᱠᱚ ᱠᱤᱱ ᱫᱟᱹᱲ ᱟᱠᱟᱣᱫᱟ᱾ ᱚᱠᱟ ᱨᱮᱠᱤᱱ ᱩᱠᱩᱜᱼᱟ, ᱚᱠᱟᱨᱮ ᱵᱟᱝ᱾ ᱦᱟᱱᱛᱮ ᱱᱟᱛᱮ ᱟᱵᱟᱨ ᱵᱟᱵᱟᱨ ᱫᱟᱹᱲ ᱫᱟᱹᱲ ᱛᱮ ᱢᱩᱪᱟᱹᱫ ᱨᱮ ᱥᱤᱫ ᱥᱟᱨᱦᱮ ᱥᱟᱨᱯᱷᱟᱨ ᱨᱮᱠᱤᱱ ᱫᱟᱹᱲ ᱵᱚᱞᱚᱭᱮᱱᱟ᱾ ᱩᱱ ᱦᱟᱹᱵᱤᱡ ᱦᱚᱸ ᱟᱹᱠᱤᱱᱟᱜ ᱥᱟᱯᱟᱵ ᱛᱤ ᱥᱟᱯᱟᱵ ᱨᱮᱜᱮ ᱢᱮᱱᱟᱜ ᱛᱟᱹᱠᱤᱱᱟ᱾ ᱦᱳᱴᱮᱞ ᱨᱮ ᱵᱚᱞᱚ ᱠᱟᱛᱮ ᱪᱚᱴ ᱯᱷᱮᱰ ᱠᱤᱱ ᱠᱚᱭᱚᱜ ᱨᱟᱠᱟᱵ ᱠᱚᱭᱚᱜ ᱟᱬᱜᱚ ᱡᱚᱝ ᱠᱟᱱᱟ᱾ ᱚᱠᱚᱭ ᱦᱚᱸ ᱪᱮᱫ ᱦᱚᱸ ᱵᱟᱝᱠᱤᱱ ᱞᱟᱹᱭ ᱮᱫᱟ᱾ ᱥᱤᱢᱚᱞ ᱵᱟᱹᱭ ᱵᱟᱹᱭ ᱛᱮ ᱛᱤ ᱟᱲᱟᱜ ᱥᱟᱶᱛᱮᱭ ᱠᱩᱞᱤ ᱠᱮᱫᱮᱭᱟ, "ᱯᱮᱲᱟ ᱢᱟᱹᱭ, ᱚᱲᱟᱜ ᱛᱟᱢ ᱫᱚ ᱚᱠᱟᱨᱮ?" "ᱠᱩᱧᱡᱚᱯᱩᱨ᱾" "ᱠᱩᱧᱡᱚᱯᱩᱨ?" "ᱦᱳᱭ, ᱠᱩᱧᱡᱚᱯᱩᱨ, ᱵᱚᱨᱫᱷᱚᱢᱟᱱ ᱡᱮᱞᱟ ᱨᱮᱭᱟᱜ ᱢᱮᱢᱟᱨᱤ ᱛᱷᱟᱱᱟ᱾" "ᱳ ᱟᱪᱪᱷᱟ᱾ ᱯᱮᱲᱟ ᱫᱟᱫᱟ, ᱟᱢᱟᱜ ᱧᱩᱛᱩᱢ ᱫᱚ ᱵᱟᱢ ᱞᱟᱹᱭ ᱞᱮᱫ ᱫᱚ?" ᱞᱟᱸᱫᱟ ᱢᱮᱥᱟ ᱟᱲᱟᱝ ᱛᱮ ᱥᱤᱢᱚᱞ ᱮ ᱞᱟᱹᱭ ᱠᱮᱫᱟ, "ᱤᱧᱟᱹᱜ ᱧᱩᱛᱩᱢ ᱫᱚ ᱥᱤᱢᱚᱞ, ᱥᱤᱢᱚᱞ ᱥᱚᱨᱮᱱ᱾ ᱟᱨ ᱚᱲᱟᱜ ᱛᱟᱞᱮ ᱫᱚ ᱱᱚᱣᱟ ᱵᱤᱨ ᱫᱤᱥᱚᱢ ᱨᱮᱜᱮ᱾ ᱱᱚᱰᱮ ᱠᱷᱚᱱ ᱵᱟᱹᱲᱛᱤ ᱫᱚ ᱵᱟᱝ ᱥᱟᱺᱜᱤᱧᱟ, ᱛᱤᱱᱟᱹᱜ ᱜᱟᱱ ᱵᱟᱝ ᱦᱩᱭᱩᱜ, ᱵᱚᱰᱚ ᱡᱳᱨ 50-60 ᱠᱤᱞᱳᱢᱤᱴᱟᱨ ᱜᱟᱱ᱾ ᱟᱹᱛᱩ ᱧᱩᱛᱩᱢ ᱫᱚ ᱡᱚᱞᱮᱥᱥᱚᱨ᱾" ᱥᱤᱢᱚᱞᱟᱜ ᱱᱚᱣᱟ ᱠᱟᱛᱷᱟ ᱟᱸᱡᱚᱢ ᱥᱟᱶᱛᱮ ᱟᱫᱚᱨᱤᱭᱟᱜ ᱜᱚᱜ ᱟᱠᱟᱫ ᱦᱩᱰᱤᱧ ᱵᱮᱜᱽ ᱠᱷᱚᱱ ᱥᱩᱠᱛᱤᱡ ᱞᱮᱠᱟᱱ ᱢᱳᱵᱟᱭᱤᱞ ᱚᱰᱚᱠ ᱠᱟᱛᱮ ᱜᱟᱹᱫᱩᱡ ᱵᱟᱲᱟᱭᱮᱫᱟ᱾ ᱢᱳᱵᱟᱭᱤᱞ ᱜᱟᱹᱫᱩᱡ ᱜᱟᱹᱫᱩᱡ ᱛᱮᱜᱮ ᱟᱫᱚᱨᱤ ᱥᱤᱢᱚᱞ ᱮ ᱠᱩᱞᱤ ᱠᱮᱫᱮᱭᱟ, "ᱟᱪᱪᱷᱟ ᱫᱟᱫᱟ, ᱪᱮᱫ ᱧᱩᱛᱩᱢᱮᱢ ᱞᱟᱹᱭ ᱠᱮᱫ ᱛᱟᱢᱟ?" ᱚᱱᱟ ᱠᱟᱛᱷᱟ ᱞᱟᱹᱭ ᱯᱩᱨᱟᱹᱣ ᱥᱟᱶᱛᱮ ᱞᱩᱛᱩᱨ ᱨᱮ ᱢᱳᱵᱟᱭᱤᱞ ᱮ ᱡᱚᱥᱟᱣ ᱠᱮᱫᱟ᱾ ᱥᱤᱢᱚᱞ ᱮ ᱛᱮᱞᱟ ᱠᱮᱫᱟ, "ᱥᱤᱢᱚᱞ, ᱥᱤᱢᱚᱞ ᱥᱚᱨᱮᱱ᱾" ᱛᱮᱞᱟ ᱢᱩᱪᱟᱹᱫ ᱥᱟᱶᱛᱮ ᱥᱤᱢᱚᱞ ᱟᱫᱚᱨᱤᱭ ᱠᱩᱞᱤ ᱫᱚᱲᱦᱟ ᱠᱮᱫᱮᱭᱟ, "ᱟᱢᱟᱜ ᱧᱩᱛᱩᱢ ᱫᱚ ᱪᱮᱫ?" ᱞᱩᱛᱩᱨ ᱨᱮ ᱢᱳᱵᱟᱭᱤᱞ ᱡᱚᱥᱟᱣ ᱠᱟᱛᱮ ᱜᱮ ᱟᱫᱚᱨᱤᱭ ᱛᱮᱞᱟ ᱠᱮᱫᱟ, "ᱳ, ᱤᱧᱟᱹᱜ ᱧᱩᱛᱩᱢ? ᱤᱧᱟᱹᱜ ᱧᱩᱛᱩᱢ ᱫᱚ ᱟᱫᱚᱨᱤ᱾ ᱟᱞᱮ ᱫᱚ ᱢᱩᱨᱢᱩ ᱦᱚᱲᱚᱜ ᱟᱞᱮ᱾ ᱟᱯᱮ ᱫᱚ ᱪᱤᱞᱤᱢ ᱞᱟᱹᱭ ᱠᱮᱫᱟ? ᱥᱚᱨᱮᱱ ᱵᱟᱝ?" ᱥᱤᱢᱚᱞ ᱟᱫᱚᱨᱤᱭᱟᱜ ᱢᱮᱫᱦᱟ ᱥᱮᱱ ᱠᱚᱭᱚᱜ ᱠᱟᱛᱮᱭ ᱛᱮᱞᱟ ᱠᱮᱫᱟ, "ᱦᱳᱭ᱾" ᱵᱟᱱᱟ ᱦᱚᱲᱟᱜ ᱠᱚᱯᱮᱭᱚᱜ ᱢᱮᱫ ᱛᱟᱯᱟᱠᱤᱡ ᱮᱱᱠᱷᱟᱱ ᱢᱩᱞᱩᱡ ᱟᱛᱮᱫ ᱢᱮᱥᱠᱚᱡ ᱢᱟᱪᱷᱟ ᱠᱤᱱ ᱞᱟᱸᱫᱟ ᱡᱚᱝ ᱟᱱᱟ᱾ ᱟᱫᱚᱨᱤᱭ ᱞᱟᱹᱭ ᱜᱚᱫ ᱠᱮᱫᱟ, "ᱟᱪᱪᱷᱟ ᱫᱟᱫᱟ, ᱞᱟᱹᱭ ᱢᱮᱥᱮ, ᱱᱚᱝᱠᱟ ᱦᱚᱲ ᱠᱚ ᱫᱟᱹᱲ ᱟᱫᱟ, ᱪᱮᱫ ᱪᱤᱠᱟᱹᱭᱮᱱ ᱛᱮ? ᱪᱮᱫ ᱦᱚᱸ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱝ ᱫᱚ ᱦᱟᱹᱛᱤ ᱛᱮᱱᱟᱜ ᱦᱮᱡ ᱮᱢᱟᱱᱮᱱ, ᱵᱟᱝ ᱫᱚ ᱡᱟᱦᱟᱸᱭ ᱪᱷᱟᱹᱛᱤᱠ ᱡᱟᱦᱟᱱᱟᱜ ᱵᱮᱵᱟᱹᱲᱤᱡ ᱮ ᱠᱟᱹᱢᱤ ᱮᱢᱟᱱ ᱠᱮᱫ, ᱵᱟᱝ ᱫᱚ ᱪᱮᱫ, ᱚᱠᱟ ᱜᱮ ᱵᱩᱴᱟᱹ ᱥᱟᱺᱦᱤᱡ ᱵᱟᱝ ᱵᱩᱡᱷᱟᱹᱜ ᱠᱟᱱᱟ᱾ ᱥᱤᱢᱚᱞ ᱟᱨ ᱟᱫᱚᱨᱤ ᱞᱮᱠᱟ ᱟᱭᱢᱟ ᱦᱚᱲᱟᱜ ᱢᱚᱱᱮ ᱨᱮᱜᱮ ᱱᱚᱣᱟ ᱠᱩᱠᱞᱤ ᱫᱚ, ᱪᱮᱫ ᱨᱮ ᱪᱤᱠᱟᱹᱭᱮᱱᱟ? ᱪᱮᱫᱟᱜ ᱱᱚᱝᱠᱟ ᱦᱚᱲ ᱠᱚ ᱫᱟᱹᱲ ᱟᱫᱟ? ᱚᱠᱚᱭ ᱱᱚᱝᱠᱟᱭ ᱦᱚᱦᱚ ᱠᱮᱫᱟ? ᱪᱮᱫᱟᱜ ᱵᱮᱸᱜᱟᱝ ᱮ ᱦᱚᱦᱚ ᱠᱮᱫᱟ? ᱪᱤᱞᱤ ᱠᱟᱱᱟᱭ? ᱪᱮᱫ ᱦᱩᱭ ᱞᱮᱱᱟ? ᱢᱮᱱᱠᱷᱟᱱ ᱚᱠᱚᱭ ᱦᱚᱸ ᱵᱩᱴᱟᱹ ᱥᱟᱺᱦᱤᱡ ᱛᱮᱞᱟ ᱫᱚ ᱵᱟᱝ ᱠᱚ ᱧᱟᱢ ᱞᱮᱫᱟ᱾ ᱢᱳᱵᱟᱭᱤᱞ ᱜᱷᱟᱱᱴᱟ ᱜᱷᱟᱱᱴᱟ ᱛᱮ ᱟᱪᱠᱟ ᱜᱮ ᱟᱫᱚᱨᱤᱭ ᱞᱟᱹᱭ ᱜᱚᱫ ᱠᱮᱫᱟ, "ᱟᱪᱪᱷᱟ ᱫᱟᱫᱟ, ᱧᱮᱞ ᱢᱮᱥᱮ, ᱟᱢᱟᱜ ᱢᱳᱵᱟᱭᱤᱞ ᱨᱮ ᱴᱟᱣᱟᱨ ᱢᱮᱱᱟᱜᱼᱟ?" ᱥᱤᱢᱚᱞ ᱟᱭᱟᱜ ᱯᱮᱱᱴ ᱯᱚᱠᱮᱴ ᱠᱷᱚᱱ ᱢᱳᱵᱟᱭᱤᱞ ᱥᱩ ᱚᱰᱚᱠ ᱥᱟᱶᱛᱮᱭ ᱞᱤᱱ ᱠᱟᱛᱮᱭ ᱢᱮᱱ ᱠᱮᱫᱟ, "ᱱᱚᱜᱼᱚᱭ ᱛᱚ, ᱯᱷᱩᱞ ᱴᱟᱣᱟᱨ᱾ ᱤᱧᱟᱹᱜ ᱨᱮᱫᱚ ᱟᱯ ᱰᱟᱣᱩᱱᱚᱜ ᱠᱟᱱᱟ, ᱯᱷᱳᱱ ᱦᱚᱸ ᱵᱟᱝ ᱞᱟᱜᱟᱜ ᱠᱟᱱᱟ᱾ ᱛᱟᱹᱭ ᱥᱮ ᱪᱮᱫ? ᱦᱳᱭ, ᱮᱱᱟᱝ ᱠᱷᱚᱱᱤᱧ ᱪᱮᱥᱴᱟᱭᱮᱫᱟ, ᱢᱮᱱᱠᱷᱟᱱ ᱯᱷᱳᱱ ᱜᱮ ᱵᱟᱝ ᱞᱟᱜᱟᱜ ᱠᱟᱱ ᱛᱤᱧᱟᱹ᱾ ᱟᱪᱪᱷᱟ, ᱢᱤᱫᱴᱟᱝ ᱱᱟᱢᱵᱟᱨᱤᱧ ᱞᱟᱹᱭᱟᱢ ᱠᱟᱱᱟ, ᱢᱟᱥᱮ ᱯᱷᱳᱱ ᱵᱤᱰᱟᱹᱣ ᱢᱮ᱾ ᱦᱳᱭ ᱛᱚᱵᱮ, ᱢᱟ ᱞᱟᱹᱭ ᱢᱮ᱾" ᱟᱫᱚᱨᱤ ᱟᱭᱟᱜ ᱢᱳᱵᱟᱭᱤᱞ ᱠᱷᱚᱱ ᱱᱟᱢᱵᱟᱨ ᱚᱰᱚᱠ ᱠᱟᱛᱮᱭ ᱞᱟᱹᱭ ᱠᱮᱫᱟ᱾ ᱥᱤᱢᱚᱞ ᱟᱭᱟᱜ ᱢᱳᱵᱟᱭᱤᱞ ᱨᱮ ᱚᱱᱟ ᱱᱟᱢᱵᱟᱨ ᱞᱤᱱ ᱠᱟᱛᱮᱭ ᱰᱟᱭᱮᱞ ᱠᱮᱫᱟ᱾ "ᱩᱦᱩᱸ, ᱵᱟᱝ ᱞᱟᱜᱟᱜ ᱠᱟᱱᱟ ᱛᱚ᱾" ᱦᱟᱦᱟᱲᱟ ᱠᱟᱛᱮ ᱟᱫᱚᱨᱤᱭ ᱞᱟᱹᱭ ᱠᱮᱫᱟ, "ᱪᱮᱫ ᱵᱟᱝ ᱞᱟᱜᱟᱜ ᱠᱟᱱᱟ? ᱢᱟᱥᱮ ᱟᱨ ᱢᱤᱫ ᱫᱷᱟᱣ ᱧᱮᱞ ᱢᱮ, ᱞᱟᱜᱟᱜ ᱜᱮᱭᱟ ᱯᱟᱞᱮ᱾" ᱥᱤᱢᱚᱞ ᱩᱛᱟᱹ ᱦᱩᱞᱤ ᱵᱟᱨ ᱯᱮ ᱫᱷᱟᱣ ᱯᱷᱳᱱ ᱠᱟᱛᱮᱭ ᱞᱟᱹᱭ ᱠᱮᱫᱟ, "ᱩᱦᱩᱸ, ᱵᱟᱝ ᱞᱟᱜᱟᱜ ᱠᱟᱱᱟ᱾" ᱫᱚᱢᱮ ᱦᱚᱲ ᱠᱚ ᱥᱟᱸᱜᱮ ᱟᱠᱟᱱᱟ, ᱥᱟᱱᱟᱢ ᱦᱚᱲ ᱴᱷᱮᱱ ᱜᱮ ᱢᱳᱵᱟᱭᱤᱞ ᱢᱮᱱᱟᱜ ᱟᱠᱟᱫᱟ᱾ ᱟᱭᱢᱟ ᱢᱳᱵᱟᱭᱤᱞ ᱥᱟᱸᱜᱮ ᱟᱠᱟᱱ ᱛᱮ ᱡᱟᱹᱱᱤᱡ ᱴᱟᱣᱟᱨ ᱵᱟᱭ ᱥᱟᱯᱳᱨᱴ ᱮᱫᱟ᱾ ᱜᱚᱥᱚ ᱢᱮᱫᱦᱟ ᱟᱛᱮ ᱨᱟᱜ ᱢᱮᱥᱟ ᱟᱲᱟᱝ ᱛᱮ ᱟᱫᱚᱨᱤ ᱟᱹᱰᱤ ᱟᱵᱫᱟᱨ ᱟᱛᱮ ᱞᱟᱹᱭ ᱠᱮᱫᱟ, "ᱛᱟᱦᱞᱮ ᱤᱧᱟᱹᱜ ᱫᱚ ᱱᱤᱛᱚᱜ ᱪᱮᱫ ᱦᱩᱭᱩᱜ ᱛᱤᱧᱟᱹ? ᱪᱤᱠᱟᱹᱛᱤᱧ ᱧᱟᱢ ᱠᱚᱣᱟ ᱤᱧ ᱨᱮᱱ ᱜᱟᱛᱮ ᱠᱚ?" ᱢᱮᱱ ᱢᱮᱱᱛᱮ ᱢᱮᱫ ᱠᱷᱚᱱ ᱢᱮᱫ ᱫᱟᱜ ᱦᱩᱞᱠᱟᱹᱣ ᱚᱰᱚᱠ ᱠᱟᱛᱮ ᱡᱚᱦᱟ ᱠᱤᱱ ᱛᱟᱞᱚᱢ ᱠᱟᱛᱮ ᱩᱭᱩᱝ ᱟᱠᱟᱫ ᱢᱳᱵᱟᱭᱤᱞ ᱪᱮᱛᱟᱱ ᱨᱮ ᱴᱷᱚᱯ ᱜᱚᱫ ᱮᱱᱟ᱾ ᱢᱳᱵᱟᱭᱤᱞ ᱨᱮᱱᱟᱜ ᱥᱠᱨᱤᱱ ᱪᱮᱛᱟᱱ ᱨᱮ ᱴᱷᱚᱯ ᱟᱠᱟᱱ ᱢᱮᱫ ᱫᱟᱜ ᱡᱚᱫ ᱡᱚᱫ ᱛᱮ ᱠᱩᱥᱩᱫ ᱠᱩᱥᱩᱫ ᱮ ᱮᱛᱚᱦᱚᱵ ᱠᱮᱫᱟ᱾ ᱩᱱᱤᱭᱟᱜ ᱠᱩᱥᱩᱫ ᱨᱟᱜ ᱟᱸᱡᱚᱢ ᱛᱮ ᱵᱟᱝ ᱫᱚ ᱥᱤᱢᱚᱞᱟᱜ ᱚᱱᱛᱚᱨ ᱞᱚᱭᱮᱱ, ᱵᱟᱝ ᱫᱚ ᱟᱫᱚᱨᱤᱭᱟᱜ ᱫᱩᱞᱟᱹᱲ ᱛᱟᱨᱟᱥ ᱛᱮᱭ ᱛᱟᱨᱥᱮ ᱫᱷᱩᱨᱥᱟᱹᱣᱮᱱ, ᱵᱟᱝ ᱫᱚ ᱪᱮᱫ, ᱵᱟᱝ ᱫᱤᱜᱫᱷᱟᱹ ᱠᱟᱛᱮ ᱟᱪᱠᱟ ᱜᱮ ᱞᱮᱸᱜᱟ ᱛᱤᱛᱮ ᱟᱫᱚᱨᱤᱭᱟᱜ ᱡᱚᱡᱚᱢ ᱛᱤ ᱨᱮ ᱥᱟᱵ ᱠᱟᱛᱮ ᱡᱚᱡᱚᱢ ᱛᱤᱛᱮ ᱫᱮᱭᱟ ᱨᱮ ᱛᱷᱟᱯᱚᱭ ᱛᱩᱞᱩᱡ ᱟᱹᱰᱤ ᱜᱟᱹᱦᱤᱨ ᱟᱨ ᱢᱟᱹᱦᱤᱨ ᱟᱲᱟᱝ ᱛᱮ ᱥᱤᱢᱚᱞ ᱮ ᱞᱟᱹᱭᱟ, "ᱟᱞᱚᱢ ᱩᱭᱦᱟᱹᱨᱟ, ᱟᱢᱨᱮᱱ ᱜᱟᱛᱮ ᱠᱚ ᱟᱫ ᱟᱠᱟᱱ ᱠᱷᱟᱱ ᱪᱮᱫ ᱪᱤᱠᱟᱹ ᱟᱠᱟᱱᱟ? ᱤᱧ ᱛᱚ ᱢᱤᱱᱟᱹᱧᱟ᱾ ᱤᱧ ᱛᱟᱦᱮᱱ ᱛᱮ ᱟᱢᱟᱜ ᱪᱮᱫ ᱦᱚᱸ ᱟᱱᱟᱴ ᱮᱴᱠᱮᱴᱚᱬᱮ ᱵᱟᱝ ᱦᱩᱭᱩᱜ ᱛᱟᱢᱟ᱾" ᱥᱤᱢᱚᱞᱟᱜ ᱢᱚᱪᱟ ᱠᱷᱚᱱ ᱱᱚᱣᱟ ᱟᱲᱟᱝ ᱟᱸᱡᱚᱢ ᱠᱟᱛᱮ ᱟᱫᱚᱨᱤ ᱦᱚᱸ ᱟᱹᱰᱤ ᱟᱯᱱᱟᱨᱮ ᱵᱩᱡᱽ ᱜᱚᱫ ᱠᱮᱫᱟ᱾ ᱵᱟᱝ ᱫᱚ ᱫᱤᱞ ᱵᱷᱚᱨᱥᱟᱭ ᱧᱟᱢ ᱠᱮᱫ ᱛᱮ, ᱵᱟᱝ ᱫᱚ ᱟᱯᱱᱟᱨᱮ ᱢᱚᱱᱮ ᱠᱮᱫᱮ ᱛᱮ, ᱵᱟᱝ ᱫᱚ ᱥᱤᱢᱚᱞᱟᱜ ᱛᱷᱟᱯᱚ ᱛᱮᱭ ᱢᱩᱦᱱᱤᱭᱮᱱ, ᱵᱟᱝ ᱫᱚ ᱪᱮᱫ, ᱵᱟᱨ ᱯᱮ ᱫᱷᱟᱣ ᱛᱷᱟᱯᱚ ᱛᱮᱜᱮ ᱨᱩᱢ ᱵᱚᱸᱜᱟ ᱠᱚ ᱥᱩᱢᱟᱹᱱᱚᱜ ᱞᱮᱠᱟ ᱛᱤᱨᱮ ᱪᱚᱝ ᱟᱭᱟᱜ ᱵᱚᱦᱚᱜ ᱫᱚ ᱥᱤᱢᱚᱞᱟᱜ ᱠᱚᱲᱟᱢ ᱨᱮᱭ ᱞᱮᱵᱮᱫ ᱟᱠᱟᱫᱟ, ᱵᱟᱭ ᱦᱩᱫᱤᱥ ᱟᱠᱟᱫᱟ᱾ ᱟᱨ ᱥᱤᱢᱚᱞ ᱠᱷᱟᱱ ᱫᱚ ᱟᱭᱟᱜ ᱢᱟᱱᱛᱟᱨᱮ ᱵᱟᱠᱷᱮᱲ ᱤᱫᱤᱭᱮᱫᱟ᱾ ᱵᱟᱹᱭ ᱵᱟᱹᱭ ᱛᱮ ᱟᱫᱚᱨᱭᱟᱜ ᱥᱟᱱᱟᱢ ᱩᱭᱦᱟᱹᱨ ᱵᱚᱫᱚᱞ ᱮᱱᱟ᱾ ᱟᱯᱟᱫ ᱟᱠᱟᱱ ᱨᱮᱭᱟᱜ ᱵᱚᱛᱚᱨ, ᱫᱷᱟᱫᱚᱥ, ᱮᱠᱞᱟ ᱥᱟᱱᱟᱢᱮ ᱦᱤᱲᱤᱧ ᱠᱮᱫᱟ᱾ ᱢᱤᱫ ᱱᱟᱣᱟ ᱨᱟᱹᱥᱠᱟᱹ ᱨᱩᱢᱩᱭ ᱨᱚᱢᱚᱡᱽ ᱨᱮᱭᱟᱜ ᱩᱭᱦᱟᱹᱨ ᱟᱭᱟᱜ ᱵᱚᱦᱚᱜ ᱨᱮ ᱟᱹᱪᱩᱨᱚᱜ ᱠᱟᱱᱟ᱾ ᱟᱨ ᱥᱤᱢᱚᱞᱟᱜ ᱠᱟᱛᱷᱟ ᱢᱟ ᱞᱟᱹᱭ ᱜᱮ ᱵᱟᱝ ᱜᱟᱱᱚᱜ᱾ ᱵᱤᱱ ᱠᱟᱹᱢᱤᱛᱮ ᱠᱩᱲᱟᱹᱭ ᱧᱟᱢ ᱠᱟᱛᱮᱭ ᱟᱸᱜᱷᱟᱲ ᱟᱠᱟᱱ ᱞᱮᱠᱟᱭ ᱟᱴᱠᱟᱨ ᱮᱫᱟ᱾ ᱴᱷᱮᱠᱟᱛᱮ ᱦᱟᱹᱨᱩᱵ ᱫᱚᱦᱚ ᱟᱠᱟᱫᱮ ᱥᱤᱢ ᱞᱮᱠᱟ᱾ ᱱᱤᱛᱚᱜ ᱫᱚ ᱟᱡ ᱚᱠᱟᱭ ᱢᱚᱱᱮᱭᱟ, ᱚᱱᱟᱜᱮ᱾ ᱟᱯᱟᱱ ᱟᱹᱯᱤᱱ ᱠᱤᱱ ᱩᱭᱦᱟᱹᱨ ᱡᱚᱝ ᱠᱟᱱ ᱨᱮᱦᱚᱸ, ᱞᱤᱸᱜᱤᱱ ᱜᱟᱰᱟ ᱫᱟᱜ ᱞᱮᱠᱟ ᱵᱟᱱᱟ ᱦᱚᱲᱟᱜ ᱩᱭᱦᱟᱹᱨ ᱫᱩᱞ ᱢᱤᱫᱚᱜ ᱠᱟᱱ ᱛᱟᱹᱠᱤᱱᱟ ᱟᱹᱠᱤᱱᱟᱜ ᱩᱭᱦᱟᱹᱨ ᱫᱚᱨᱭᱟ ᱨᱮ᱾ ᱛᱤᱛᱤ ᱥᱟᱯᱟᱵ ᱠᱟᱛᱮ ᱫᱟᱬᱟ ᱠᱮᱫᱟ ᱠᱤᱱ ᱜᱚᱴᱟ ᱯᱟᱛᱟ ᱴᱟᱺᱰᱤ᱾ ᱦᱟᱱᱟ ᱫᱚᱠᱟᱱ ᱱᱚᱣᱟ ᱫᱚᱠᱟᱱ ᱠᱤᱱ ᱩᱭᱩᱝ ᱵᱟᱲᱟᱭᱮᱫᱟ᱾ ᱩᱱᱫᱚ ᱯᱟᱛᱟ ᱮᱱᱮᱡ ᱟᱹᱰᱤ ᱞᱟᱴ ᱞᱟᱜᱟᱣ ᱠᱟᱱᱟ᱾ ᱛᱤᱱᱟᱹᱜ ᱟᱴᱟᱞ ᱠᱚ ᱮᱱᱮᱡ ᱠᱚ ᱥᱟᱵ ᱟᱠᱟᱱᱟ, ᱵᱷᱟᱹᱜᱤ ᱞᱮᱠᱟ ᱞᱮᱠᱷᱟ ᱵᱟᱝ ᱜᱟᱱᱚᱜ ᱠᱟᱱᱟ᱾ ᱛᱚᱲᱟᱣ ᱛᱟᱭᱚᱢ ᱮᱱᱮᱡ ᱠᱚ ᱥᱟᱹᱨᱫᱤ ᱠᱮᱫ ᱠᱷᱟᱱ ᱥᱤᱢᱟᱹᱞ ᱟᱫᱚᱨᱤ ᱛᱤᱨᱮ ᱥᱟᱵ ᱠᱟᱛᱮ ᱜᱚᱦᱚᱲᱮ ᱥᱟᱶᱛᱮ ᱞᱟᱹᱭ ᱠᱮᱫᱟ, "ᱮᱭ, ᱫᱮᱞᱟ ᱥᱮ, ᱟᱞᱟᱝ ᱦᱚᱸ ᱠᱟᱹᱴᱤᱡ ᱞᱟᱝ ᱮᱱᱮᱡ ᱞᱮᱜᱮ᱾" ᱟᱫᱚᱨᱤ ᱢᱩᱞᱩᱡ ᱟᱛᱮᱡ ᱢᱮᱥᱠᱚᱡ ᱞᱟᱸᱫᱟ ᱢᱮᱥᱟᱭ ᱞᱟᱹᱭᱟ, "ᱤᱧ ᱫᱚ ᱵᱟᱹᱧ ᱮᱱᱮᱡ ᱵᱟᱲᱟ ᱟᱠᱟᱫᱟ, ᱜᱟᱱ ᱠᱮᱭᱟᱹᱧ ᱥᱮ ᱵᱟᱝ?" "ᱮ, ᱵᱟᱭ ᱜᱟᱱ ᱮᱫᱟ᱾ ᱩᱱᱟᱹᱜ ᱦᱚᱲ ᱠᱚ ᱜᱟᱱ ᱮᱫᱟ, ᱟᱡ ᱜᱮ ᱦᱟᱸᱜ ᱵᱟᱭ ᱜᱟᱱᱟ᱾ ᱪᱚᱞᱚ ᱥᱮ᱾" "ᱦᱮᱸ ᱛᱚ, ᱪᱚᱞᱚ ᱞᱟᱦᱟᱜ ᱢᱮ᱾ ᱵᱟᱹᱲᱛᱤ ᱫᱚ ᱵᱟᱝ, ᱵᱟᱨ ᱟᱠᱷᱲᱟ ᱜᱟᱱ ᱞᱟᱝ ᱮᱱᱮᱡᱼᱟ᱾ ᱦᱮᱸ ᱛᱚ, ᱪᱚ, ᱞᱟᱦᱟᱜ ᱟᱢ ᱛᱚ᱾" ᱯᱟᱛᱟ ᱴᱟᱺᱰᱤ ᱵᱷᱤᱛᱨᱤ ᱨᱮᱭᱟᱜ ᱨᱟᱹᱥᱠᱟᱹ ᱢᱟ ᱦᱩᱭ ᱜᱮ, ᱯᱟᱛᱟ ᱴᱟᱺᱰᱤ ᱵᱟᱦᱨᱮ ᱨᱮᱭᱟᱜ ᱨᱟᱹᱥᱠᱟᱹ ᱦᱚᱸᱠᱤᱱ ᱵᱩᱡᱷᱟᱹᱣ ᱠᱮᱫᱟ᱾ ᱚᱠᱚᱭᱟᱜ ᱚᱠᱚᱭ ᱪᱮᱛᱟᱱ ᱛᱤᱱᱟᱹᱜ ᱜᱟᱹᱦᱤᱨ ᱫᱩᱞᱟᱹᱲ ᱥᱟᱨᱮᱲᱚᱜ ᱠᱟᱱᱟ, ᱚᱠᱚᱭ ᱚᱠᱚᱭᱟᱜ ᱢᱚᱱᱮ ᱛᱤᱱᱟᱹᱜ ᱮ ᱵᱚᱫᱷᱟᱣ ᱫᱟᱲᱮᱭᱟᱜ ᱠᱟᱱᱟ, ᱟᱹᱠᱤᱱ ᱛᱟᱞᱟ ᱨᱮᱭᱟᱜ ᱱᱚᱝᱠᱟᱱ ᱢᱤᱫ ᱦᱮᱯᱨᱟᱣ ᱛᱟᱞᱟ ᱛᱮᱜᱮ ᱛᱮᱛᱟᱝ ᱢᱚᱱᱮ ᱛᱤᱨᱟᱹᱥ ᱥᱟᱶᱛᱮ ᱨᱟᱹᱥᱠᱟᱹ ᱛᱟᱞᱟᱛᱮ ᱧᱤᱫᱟᱹ ᱠᱤᱱ ᱟᱸᱜᱟ ᱠᱮᱫᱟ᱾ ᱫᱚᱥᱟᱨ ᱦᱤᱞᱳᱜ ᱥᱮᱛᱟᱜ ᱨᱮ ᱵᱷᱳᱭᱨᱳᱵ ᱵᱟᱵᱟᱣᱟᱜ ᱛᱷᱟᱱ ᱨᱮᱭᱟᱜ ᱯᱩᱨᱩᱵ ᱱᱟᱠᱷᱟ ᱨᱮ ᱢᱤᱫ ᱢᱟᱨᱟᱝ ᱢᱩᱰᱟᱹ ᱵᱚᱦᱚᱜ ᱫᱷᱤᱨᱤ ᱨᱮ ᱴᱷᱮᱞᱟ ᱴᱷᱮᱞᱤ ᱡᱮᱯᱮᱫ ᱡᱮᱯᱮᱫ ᱫᱩᱲᱩᱵ ᱠᱟᱛᱮ ᱠᱤᱱ ᱫᱟᱹᱛᱟᱹᱱᱤᱜ ᱠᱟᱱᱟ᱾ ᱴᱷᱤᱠ ᱚᱱᱠᱟᱱ ᱚᱠᱛᱮ ᱞᱟᱛᱟᱨ ᱫᱷᱟᱨᱮ ᱵᱟᱹᱫᱽ ᱥᱮᱱ ᱠᱷᱚᱱ ᱥᱚᱲᱚᱢ ᱨᱟᱠᱟᱵ ᱦᱤᱡᱩᱜ ᱠᱟᱱ ᱧᱮᱞᱛᱮ ᱟᱫᱚᱨᱤ ᱫᱷᱟᱠ ᱜᱚᱫ ᱮᱱᱟ᱾ ᱠᱚᱲᱟᱢ ᱰᱷᱟᱭ ᱰᱷᱟᱭᱮᱱ ᱛᱟᱭᱟ᱾ ᱞᱟᱡᱟᱣ ᱵᱚᱛᱚᱨ ᱜᱮᱭ ᱟᱴᱠᱟᱨ ᱠᱮᱫᱟ᱾ ᱮᱱᱛᱮ ᱨᱮᱦᱚᱸ ᱪᱮᱫ ᱨᱮᱭᱟᱜ ᱢᱤᱫ ᱨᱟᱹᱥᱠᱟᱹ ᱪᱚᱝ ᱟᱭᱟᱜ ᱚᱱᱛᱚᱨ ᱢᱚᱱᱮ ᱡᱤᱣᱤ ᱠᱷᱚᱱ ᱯᱷᱚᱴᱮᱞ ᱯᱷᱟᱱᱴᱤᱞ ᱚᱰᱚᱠᱚᱜ ᱠᱟᱱᱟ᱾ ᱢᱮᱫ ᱢᱮᱫ ᱠᱤᱱ ᱠᱚᱯᱚᱭᱚᱜ ᱛᱟᱯᱟᱠᱤᱡ ᱮᱱ ᱠᱷᱟᱱ ᱢᱮᱥᱠᱚᱡ ᱢᱟᱪᱷᱟ ᱠᱤᱱ ᱞᱟᱸᱫᱟᱣᱟᱱᱟ᱾ ᱟᱫᱚᱨᱤ ᱟᱹᱠᱤᱱ ᱥᱮᱱᱮ ᱥᱩᱨ ᱦᱤᱡᱩᱜ ᱠᱟᱱ ᱧᱮᱞᱛᱮ ᱟᱫᱚᱨᱤ ᱛᱟᱹᱠᱤᱱ ᱠᱤᱱ ᱛᱤᱸᱜᱩᱭᱮᱱᱟ᱾ ᱯᱷᱟᱨᱟᱠ ᱠᱷᱚᱱ ᱜᱮ ᱟᱫᱚᱨᱤ ᱨᱚᱲ ᱫᱟᱲᱮᱢ ᱠᱮᱫᱟ, "ᱮᱱᱟ, ᱥᱚᱲᱚᱢ ᱥᱮ ᱚᱠᱚᱭ?" ᱦᱩᱭᱱᱟ᱾ ᱥᱮᱴᱮᱨ ᱠᱟᱛᱮᱫ ᱢᱩᱞᱩᱡ ᱟᱛᱮᱫ ᱢᱮᱥᱠᱚᱡ ᱢᱟᱪᱷᱟ ᱠᱤᱱ ᱞᱟᱸᱫᱟ ᱡᱚᱝ ᱟᱱᱟ᱾ ᱢᱮᱫ ᱛᱮ ᱤᱥᱟᱹᱨᱟ ᱠᱟᱛᱮ ᱥᱚᱲᱚᱢ ᱪᱚᱴ ᱯᱷᱮᱰ ᱥᱤᱢᱟᱹᱞ ᱮ ᱠᱚᱭᱚᱜ ᱨᱟᱠᱟᱵ ᱠᱚᱭᱚᱜ ᱟᱬᱜᱚᱣᱟᱭ ᱠᱟᱱᱟ᱾ ᱥᱤᱢᱟᱹᱞ ᱠᱷᱟᱱ ᱫᱚ ᱫᱟᱞ ᱵᱚᱨᱚ ᱥᱮᱛᱟ ᱞᱮᱠᱟ ᱟᱭᱟᱜ ᱢᱳᱵᱟᱭᱤᱞ ᱩᱭᱩᱝ ᱠᱟᱛᱮ ᱜᱟᱹᱫᱩᱡ ᱵᱟᱲᱟᱭᱮᱫᱟᱭ᱾ ᱥᱚᱲᱚᱢ ᱠᱚᱠᱮ ᱠᱟᱛᱮ ᱱᱟᱥᱮ ᱥᱟᱦᱟ ᱧᱚᱜ ᱮ ᱤᱫᱤ ᱠᱮᱫᱮᱭᱟ᱾ ᱪᱮᱫ ᱠᱚᱪᱚ ᱠᱤᱱ ᱯᱷᱟᱥᱟᱨ ᱯᱷᱩᱥᱩᱨ ᱠᱮᱫᱟ᱾ ᱟᱫᱚ ᱠᱤᱱ ᱨᱩᱣᱟᱹᱲ ᱦᱮᱡ ᱮᱱ ᱠᱷᱟᱱ ᱥᱚᱲᱚᱢ ᱜᱮ ᱥᱤᱢᱟᱹᱞ ᱮ ᱠᱩᱞᱤ ᱠᱮᱫᱮᱭᱟ, "ᱯᱮᱲᱟ ᱦᱚᱲ, ᱵᱟᱢ ᱨᱚᱲ ᱠᱟᱱ ᱫᱚ?" "ᱨᱚᱲ ᱜᱮ, ᱪᱮᱫᱟᱜ ᱵᱟᱝ? ᱟᱫᱚ ᱟᱵᱮᱱ ᱜᱮᱵᱮᱱ ᱨᱚᱯᱚᱲ ᱠᱟᱱᱟ, ᱯᱷᱟᱸᱠ ᱜᱮ ᱵᱟᱹᱧ ᱧᱟᱢ ᱮᱫᱟ, ᱚᱠᱟ ᱞᱮᱠᱟᱨᱤᱧ ᱨᱚᱲᱟ?" "ᱟᱪᱪᱷᱟ ᱠᱚᱲᱟ ᱠᱟᱱᱟᱢ, ᱚᱠᱟ ᱞᱮᱠᱟᱱ ᱠᱚᱲᱟ ᱠᱟᱱᱟᱢ ᱢᱟᱥᱮ, ᱯᱷᱟᱸᱠ ᱜᱮ ᱵᱟᱢ ᱧᱟᱢ ᱮᱫᱟ?" "ᱱᱩᱭ ᱫᱚ ᱤᱧᱨᱮᱱ ᱜᱟᱛᱮ ᱠᱩᱲᱤ ᱠᱟᱱᱟᱭ, ᱢᱤᱫᱴᱟᱝ ᱠᱚᱞᱮᱡᱽ ᱨᱮᱞᱤᱧ ᱯᱟᱲᱦᱟᱜ ᱠᱟ᱾" "ᱳ ᱟᱪᱪᱷᱟ, ᱟᱢᱟᱜ ᱧᱩᱛᱩᱢ ᱫᱚ?" "ᱥᱚᱲᱚᱢ, ᱥᱚᱲᱚᱢ ᱥᱚᱨᱮᱱ᱾ ᱟᱨ ᱟᱢᱟᱜ ᱫᱚ? ᱚᱲᱟᱜ ᱛᱟᱢ ᱫᱚ ᱚᱠᱟᱨᱮ?" "ᱟᱞᱮ ᱟᱹᱛᱩ ᱨᱮᱱ ᱠᱟᱱ ᱜᱮᱭᱟᱭ᱾" "ᱳ, ᱛᱟᱨ ᱢᱟᱱᱮ ᱟᱵᱮᱱ ᱫᱚ ᱢᱤᱫ ᱟᱹᱛᱩ ᱨᱮᱱ ᱜᱟᱛᱮ ᱠᱩᱲᱤ? ᱟᱨ ᱵᱟᱝᱠᱷᱟᱱ ᱟᱢ ᱫᱚ ᱚᱠᱟ ᱞᱮᱠᱟᱢ ᱢᱚᱱᱮ ᱡᱚᱝ ᱠᱟᱱᱟ? ᱳ, ᱟᱨ ᱟᱢᱟᱜ ᱚᱲᱟᱜ ᱫᱚ ᱚᱠᱟᱨᱮ?" "ᱤᱧ ᱫᱚ ᱵᱤᱨ ᱫᱤᱥᱚᱢ ᱠᱚᱲᱟ ᱠᱟᱹᱱᱟᱹᱧ᱾ ᱧᱩᱛᱩᱢ ᱛᱟᱢ ᱫᱚ?" "ᱟᱢᱨᱮᱱ ᱜᱟᱛᱮ ᱠᱩᱲᱤ ᱜᱮ ᱠᱩᱞᱤᱭᱮᱢ᱾ ᱤᱧ ᱤᱫᱤ ᱠᱟᱛᱮ ᱪᱮᱫ ᱵᱟᱲᱟᱭ ᱥᱟᱱᱟᱭᱮᱫ ᱢᱮᱭᱟ, ᱥᱟᱱᱟᱢᱟᱜ ᱩᱴᱤ ᱩᱴᱤ ᱞᱟᱹᱭ ᱟᱢᱟ᱾" "ᱟᱪᱪᱷᱟ, ᱴᱷᱤᱠ ᱜᱮᱭᱟ, ᱤᱧ ᱜᱤᱧ ᱞᱟᱹᱭ ᱟᱭᱟ᱾" ᱱᱚᱜᱼᱚᱭ ᱱᱚᱝᱠᱟ ᱦᱟᱱᱟ ᱱᱚᱣᱟ ᱛᱷᱩᱛᱤ ᱰᱤᱸᱜᱚᱨ ᱛᱟᱞᱟᱛᱮ ᱵᱟᱲᱮ ᱵᱩᱴᱟᱹ ᱰᱷᱮᱠᱚᱡ ᱠᱚᱞ ᱨᱮ ᱦᱩᱛᱩᱢ ᱯᱷᱟᱨᱪᱟ ᱠᱟᱛᱮ ᱜᱚᱲᱚᱢᱮᱭᱟ ᱦᱳᱴᱮᱞ ᱨᱮ ᱞᱚᱞᱚ ᱞᱚᱞᱚ ᱜᱷᱩᱜᱽᱱᱤ ᱟᱨ ᱠᱷᱟᱹᱡᱟᱹᱲᱤ ᱠᱚ ᱡᱚᱢ ᱠᱮᱫᱟ᱾ ᱡᱚᱢ ᱵᱟᱲᱟ ᱛᱟᱭᱚᱢ ᱥᱤᱢᱟᱹᱞ ᱟᱹᱠᱤᱱ ᱴᱷᱮᱱ ᱠᱷᱚᱱ ᱵᱤᱫᱟᱹᱭ ᱦᱟᱛᱟᱣ ᱠᱟᱛᱮᱭ ᱪᱟᱞᱟᱣ ᱮᱱᱟ᱾ ᱯᱟᱛᱟ ᱴᱟᱺᱰᱤ ᱨᱮ ᱫᱟᱬᱟ ᱫᱟᱬᱟ ᱥᱚᱲᱚᱢ ᱟᱫᱚᱨᱤ ᱦᱟᱱᱟ ᱱᱚᱣᱟᱭ ᱠᱩᱞᱤᱭᱮ ᱠᱟᱱᱟ, "ᱦᱮᱸᱫᱟᱱᱟ, ᱚᱠᱟᱨᱮᱱ ᱦᱮᱨᱮᱞ ᱱᱟᱢ ᱡᱩᱴᱟᱹᱣ ᱠᱮᱫᱮᱭᱟ?" "ᱱᱚᱰᱮ ᱠᱷᱚᱱ ᱫᱚ ᱥᱩᱨ ᱜᱮᱭᱟ, ᱳᱭ 50-55 ᱠᱤᱞᱳᱢᱤᱴᱟᱨ ᱜᱟᱱ ᱦᱩᱭᱩᱜᱼᱟ᱾ ᱟᱹᱛᱩ ᱧᱩᱛᱩᱢ ᱫᱚ ᱡᱚᱞᱮᱥᱥᱚᱨ᱾ ᱪᱮᱫ ᱮ ᱪᱤᱠᱟᱹᱭᱟ?" "ᱞᱟᱹᱭ ᱮᱫᱟᱭ ᱛᱚ ᱠᱳᱢᱯᱟᱱᱤ ᱨᱮᱭ ᱪᱟᱹᱠᱨᱤᱭᱟ᱾" "ᱞᱟᱹᱭ ᱮᱫᱟᱭ ᱛᱚ ᱢᱟᱱᱮ?" "ᱦᱩᱭᱱᱟ, ᱚᱱᱟᱜᱮᱭ ᱞᱟᱹᱭᱟᱹᱧ ᱠᱟᱱᱟ ᱛᱚ᱾ ᱟᱫᱚ ᱮᱱᱛᱮᱫ ᱪᱤᱠᱟᱹᱢ ᱵᱟᱰᱟᱭᱟ?" "ᱪᱤᱠᱟᱹᱢ ᱵᱟᱰᱟᱭᱟ ᱢᱟᱱᱮ? ᱪᱮᱫ ᱟᱢ ᱫᱚ ᱪᱮᱫ ᱮᱢ ᱞᱟᱹᱭ ᱮᱫᱟ ᱱᱟ? ᱟᱢ ᱫᱚ ᱮᱱᱠᱷᱟᱱ ᱱᱟᱯᱟᱭ ᱞᱮᱠᱟ ᱵᱟᱢ ᱵᱟᱰᱟᱭᱮᱭᱟ?" "ᱵᱟᱝ᱾" "ᱛᱤᱱᱟᱹᱜ ᱫᱤᱱ ᱨᱮᱱᱟᱜ ᱩᱯᱨᱩᱢ ᱛᱟᱵᱮᱱ? ᱟᱨ ᱱᱚᱣᱟ ᱥᱟᱹᱜᱟᱹᱭ ᱜᱮ ᱵᱟᱝ ᱛᱤᱱᱟᱹᱜ ᱫᱤᱱ ᱦᱩᱭᱩᱜ ᱠᱟᱱ ᱛᱟᱵᱮᱱᱟ?" "ᱮᱱᱟ ᱱᱚᱣᱟ ᱯᱟᱴᱟᱵᱤᱸᱫᱷᱟᱹ ᱯᱚᱨᱚᱵᱽ ᱨᱮᱜᱮ ᱯᱳᱭᱞᱳ ᱧᱟᱯᱟᱢ᱾ ᱟᱨ ᱩᱯᱨᱩᱢ ᱫᱚ?" "ᱦᱮᱸᱫᱟᱱᱟ, ᱟᱢ ᱫᱚ ᱩᱠᱤᱞ ᱛᱟᱹᱱᱤᱡ ᱠᱟᱱᱟᱢ ᱥᱮ ᱪᱮᱛᱟ? ᱱᱩᱱᱟᱹᱜ ᱠᱩᱠᱞᱤ ᱫᱚ ᱵᱟᱪᱷᱟ ᱨᱟᱸᱜᱟᱣ ᱜᱤᱧ ᱵᱩᱡᱷᱟᱹᱣ ᱮᱫᱟ᱾" "ᱮᱱᱟ ᱟᱞᱚᱢ ᱨᱟᱸᱜᱟᱜᱼᱟ᱾ ᱟᱫᱚᱧ ᱢᱮᱱ ᱮᱫᱟ, ᱱᱚᱣᱟ ᱯᱟᱴᱟᱵᱤᱸᱫᱷᱟᱹ ᱯᱟᱛᱟ ᱨᱮᱜᱮ ᱯᱳᱭᱞᱳ ᱧᱟᱯᱟᱢ, ᱯᱳᱭᱞᱳ ᱧᱮᱯᱮᱞ, ᱯᱳᱭᱞᱳ ᱩᱯᱨᱩᱢ, ᱢᱤᱫ ᱫᱷᱟᱣ ᱨᱮᱜᱮ ᱡᱚᱛᱚᱱᱟᱜ ᱵᱮᱱ ᱪᱩᱠᱟᱹᱣ ᱠᱮᱫᱟ᱾ ᱠᱩᱲᱤ ᱠᱟᱱᱟᱢ ᱵᱚᱴᱷᱮ, ᱵᱟᱛᱟᱣ ᱦᱩᱭᱩᱜᱼᱟ᱾" "ᱦᱩᱭᱱᱟ, ᱚᱱᱠᱟ ᱜᱮ ᱦᱩᱭᱱᱟ ᱵᱟᱵᱟ ᱵᱷᱳᱭᱨᱚᱵᱟᱜ ᱫᱟᱭᱟᱛᱮ᱾ ᱤᱧ ᱜᱮᱛᱚ ᱱᱟ ᱵᱟᱭ ᱫᱟᱭᱟᱣᱟᱹᱧ ᱠᱟᱱᱟ᱾ ᱪᱮᱫᱟᱜ ᱪᱚ, ᱟᱢᱟᱜ ᱜᱮ ᱴᱷᱤᱠ ᱵᱟᱹᱱᱩᱜ ᱛᱟᱢᱟ᱾ ᱦᱩᱭᱱᱟ, ᱡᱟᱢ ᱞᱟᱹᱭ ᱟᱠᱟᱫ᱾ ᱟᱫᱚ ᱦᱮᱸ ᱱᱟ, ᱯᱟᱪᱮᱫ ᱥᱟᱫᱚᱢ ᱞᱮᱠᱟᱱᱤᱡ ᱠᱚᱲᱟ ᱠᱟᱱᱟᱭ?" ᱥᱟᱫᱚᱢ ᱠᱟᱛᱷᱟ ᱟᱸᱡᱚᱢ ᱥᱟᱶᱛᱮ ᱟᱫᱚᱨᱤ ᱵᱚᱦᱚᱜ ᱨᱮ ᱪᱮᱴᱮᱨ ᱧᱩᱨ ᱟᱫᱮ ᱞᱮᱠᱟᱭ ᱟᱴᱠᱟᱨ ᱠᱮᱫᱟ᱾ ᱯᱟᱛᱟ ᱴᱟᱺᱰᱤ ᱨᱮ ᱵᱩᱨᱩᱫ ᱵᱩᱨᱩᱫ ᱦᱚᱲ ᱥᱮᱱ ᱠᱚᱭᱚᱜ ᱠᱟᱛᱮ ᱨᱮᱦᱚᱸ ᱪᱤᱞᱤ ᱦᱚᱸ ᱵᱟᱭ ᱧᱮᱞ ᱧᱟᱢᱮᱫ ᱠᱚᱣᱟ᱾ ᱫᱷᱩᱸᱛ ᱜᱮᱭ ᱵᱮᱸᱜᱮᱫ ᱠᱮᱫᱟ᱾ ᱩᱭᱦᱟᱹᱨ ᱫᱚᱨᱭᱟ ᱨᱮᱭ ᱩᱱᱩᱢ ᱟᱸᱜᱮᱱ ᱮᱱᱟ᱾ ᱩᱭᱦᱟᱹᱨ ᱮᱫᱟᱭ ᱥᱟᱹᱨᱫᱤᱭᱟᱜ ᱠᱟᱛᱷᱟ᱾ ᱟᱠᱚ ᱥᱩᱨ ᱟᱹᱛᱩ ᱵᱩᱨᱩ ᱠᱩᱧ ᱨᱮᱱ ᱥᱟᱹᱨᱫᱤ ᱦᱮᱢᱵᱽᱨᱚᱢ ᱡᱚᱠᱷᱚᱱ ᱠᱚᱞᱮᱡᱽ ᱨᱮᱭ ᱯᱟᱲᱦᱟᱜ ᱠᱟᱱ ᱛᱟᱦᱮᱸ ᱠᱟᱱᱟ, ᱟᱹᱢᱟᱹᱞᱤᱭᱟᱹ ᱧᱩᱛᱩᱢᱟᱱ ᱢᱤᱫ ᱠᱞᱟᱥᱢᱮᱴ, ᱨᱩᱢᱢᱮᱴ ᱜᱟᱛᱮ ᱠᱩᱲᱤ ᱛᱟᱦᱮᱸ ᱠᱟᱱ ᱛᱟᱭᱟ᱾ ᱫᱚᱢᱮ ᱜᱮᱠᱤᱱ ᱯᱚᱴᱟᱜ ᱠᱟᱱ ᱛᱟᱦᱮᱸ ᱠᱟᱱᱟ᱾ ᱟᱹᱢᱟᱹᱞᱤ ᱨᱮᱱ ᱫᱩᱞᱟᱹᱲ ᱜᱟᱛᱮ ᱵᱩᱫᱷᱨᱟᱹᱭ ᱦᱚᱸᱭ ᱩᱨᱩᱢᱮ ᱠᱟᱱ ᱛᱟᱦᱮᱸ ᱠᱟᱱᱟ᱾ ᱩᱱᱠᱤᱱ ᱥᱟᱶᱛᱮ ᱢᱤᱫ ᱛᱮ ᱵᱟᱡᱟᱨ ᱫᱟᱬᱟᱱ, ᱯᱟᱨᱠ ᱫᱟᱬᱟᱱ, ᱥᱤᱱᱮᱢᱟ ᱧᱮᱞ, ᱢᱤᱫ ᱥᱮᱨᱢᱟ ᱫᱚ ᱯᱟᱹᱱᱰᱩᱣᱟᱹ ᱵᱟᱨᱟᱝ ᱧᱮᱞ ᱦᱚᱸᱭ ᱪᱟᱞᱟᱣ ᱞᱮᱱᱟ᱾ ᱯᱟᱹᱱᱰᱩᱣᱟᱹ ᱵᱟᱨᱟᱝ ᱨᱮ ᱫᱟᱬᱟ ᱫᱟᱬᱟ ᱛᱮ ᱯᱟᱛᱟ ᱧᱮᱞ ᱚᱠᱛᱚ ᱜᱮ ᱵᱩᱫᱷᱨᱟᱹᱭ ᱥᱟᱹᱨᱫᱤᱭ ᱢᱮᱛᱟ ᱫᱮᱭᱟ, "ᱟᱢᱨᱮᱱ ᱦᱚᱸ ᱫᱩᱞᱟᱹᱲ ᱜᱟᱛᱮ ᱠᱚ ᱛᱟᱦᱮᱸ ᱞᱮᱱ ᱠᱷᱟᱱ ᱛᱤᱱᱟᱹᱜ ᱢᱚᱡᱽ ᱦᱩᱭ ᱠᱚᱜᱼᱟ ᱵᱟᱝ ᱥᱮ?" ᱠᱟᱛᱷᱟ ᱢᱟ ᱦᱮᱸᱜᱮ, ᱢᱮᱱᱠᱷᱟᱱ ᱢᱚᱞᱚᱝ ᱨᱮ ᱩᱠᱩᱨ ᱮᱱᱛᱮ ᱡᱚᱴᱟᱣᱟᱹᱧ ᱠᱟᱱᱟ᱾ ᱥᱟᱹᱨᱫᱤᱭᱟᱜ ᱠᱟᱛᱷᱟ ᱢᱩᱪᱟᱹᱫ ᱥᱟᱶᱛᱮ ᱟᱹᱢᱟᱹᱞᱤ ᱵᱩᱫᱷᱨᱟᱹᱭ ᱮ ᱢᱮᱛᱟ ᱫᱮᱭᱟ, "ᱟᱢᱜᱮ ᱧᱟᱢᱟᱭ ᱢᱮ ᱛᱚᱵᱮ᱾" ᱵᱩᱫᱷᱨᱟᱹᱭ ᱵᱚᱦᱚᱜ ᱰᱚᱵᱚᱜ ᱠᱟᱛᱮᱭ ᱛᱮᱞᱟ ᱠᱮᱫᱟ, "ᱟᱪᱪᱷᱟ, ᱛᱚᱵᱮ ᱧᱮᱞ ᱠᱚ ᱦᱩᱭᱩᱜᱼᱟ᱾" ᱯᱟᱹᱱᱰᱩᱣᱟᱹ ᱵᱟᱨᱟᱝ ᱠᱷᱚᱱ ᱨᱩᱣᱟᱹᱲ ᱦᱮᱡ ᱠᱟᱛᱮ ᱵᱟᱨ ᱯᱮ ᱫᱤᱱ ᱛᱟᱭᱚᱢ ᱵᱩᱫᱷᱨᱟᱹᱭ ᱟᱹᱢᱟᱹᱞᱤᱭᱟᱜ ᱛᱤ ᱛᱮ ᱟᱡ ᱨᱮᱱ ᱜᱟᱛᱮ ᱠᱚᱲᱟ ᱵᱷᱩᱨᱠᱟᱹ ᱢᱩᱨᱢᱩᱣᱟᱜ ᱯᱷᱳᱱ ᱱᱟᱢᱵᱟᱨ ᱮ ᱵᱷᱮᱡᱟ ᱠᱮᱫᱟ ᱥᱟᱹᱨᱫᱤ ᱴᱷᱮᱱ᱾ ᱥᱟᱹᱨᱫᱤ ᱯᱷᱳᱱ ᱱᱟᱢᱵᱟᱨ ᱧᱟᱢ ᱠᱟᱛᱮ ᱵᱟᱨ ᱯᱮ ᱦᱟᱴ ᱦᱩᱭᱮᱱ ᱨᱮᱦᱚᱸ ᱵᱟᱭ ᱯᱷᱳᱱ ᱟᱠᱟᱫᱟ᱾ ᱩᱱᱨᱮ ᱟᱹᱢᱟᱹᱞᱤᱭ ᱠᱩᱞᱤ ᱠᱮᱫᱮᱭᱟ, "ᱦᱮᱸᱫᱟᱱᱟ, ᱟᱢ ᱫᱚ ᱚᱠᱟ ᱞᱮᱠᱟᱱ ᱠᱩᱲᱤ ᱠᱟᱱᱟᱢ? ᱩᱱ ᱫᱤᱱ ᱨᱮ ᱯᱷᱳᱱ ᱱᱟᱢᱵᱟᱨᱤᱧ ᱮᱢ ᱟᱠᱟᱫ ᱢᱮᱭᱟ, ᱵᱟᱨ ᱯᱮ ᱦᱟᱴ ᱦᱩᱭᱮᱱ ᱨᱮᱦᱚᱸ ᱵᱟᱢ ᱯᱷᱳᱱᱮᱫ ᱫᱚ ᱱᱟ?" ᱥᱟᱹᱨᱫᱤ ᱞᱟᱸᱫᱟ ᱢᱮᱥᱟ ᱟᱲᱟᱝ ᱛᱮᱭ ᱞᱟᱹᱭᱟ, "ᱯᱷᱳᱱ ᱟᱹᱭᱟᱹᱧ ᱱᱟ, ᱯᱷᱳᱱ ᱟᱹᱭᱟᱹᱧ ᱦᱟᱸᱜ ᱠᱷᱟᱱ ᱢᱟᱥᱮ᱾ ᱛᱤᱥ ᱫᱚ ᱱᱟ ᱟᱫᱚ? ᱟᱭᱢᱟ ᱫᱤᱱ ᱦᱩᱭᱱᱟ ᱛᱚ, ᱚᱱᱟ ᱜᱮᱛᱚ ᱱᱟ᱾" "ᱚᱱᱟ ᱜᱮᱛᱚ ᱫᱚ ᱪᱮᱫ ᱱᱟ? ᱟᱢ ᱦᱚᱸᱛᱚ ᱪᱮᱫ ᱦᱚᱸ ᱵᱟᱢ ᱞᱟᱹᱭ ᱫᱟᱲᱮᱭᱟᱹᱧ ᱠᱟᱱᱟ᱾ ᱧᱮᱞ ᱦᱚᱸ ᱵᱟᱢ ᱧᱮᱞ ᱟᱠᱟᱫᱮᱭᱟ ᱟᱨ ᱵᱟᱰᱟᱭ ᱦᱚᱸ ᱵᱟᱢ ᱵᱟᱰᱟᱭᱮᱭᱟ, ᱪᱤᱠᱟᱹᱛᱤᱧ ᱯᱷᱳᱱ ᱟᱭᱟ?" "ᱟᱫᱚ ᱱᱟ ᱞᱤᱠᱲᱤ, ᱯᱷᱳᱱ ᱱᱟᱢᱵᱟᱨ ᱢᱮᱱᱟᱜᱼᱟ ᱛᱚ, ᱪᱮᱫ ᱠᱚ ᱵᱟᱰᱟᱭ ᱥᱟᱱᱟᱭᱮᱫ ᱢᱮᱭᱟ ᱯᱷᱳᱱ ᱠᱟᱛᱮ ᱠᱩᱞᱤᱭᱮᱢ ᱟᱨ ᱱᱮᱰᱟᱭ ᱛᱮ ᱧᱟᱯᱟᱢ ᱠᱟᱛᱮ ᱧᱮᱞᱮ ᱢᱮ, ᱚᱱᱟ ᱢᱟᱛᱚ ᱦᱩᱭ ᱜᱮ᱾ ᱟᱪᱪᱷᱟ, ᱧᱮᱞ ᱤᱫᱟᱹᱧ᱾" ᱥᱟᱹᱨᱫᱤ ᱟᱹᱰᱤ ᱫᱚᱦᱟ ᱵᱚᱦᱟ ᱨᱮ ᱯᱟᱲᱟᱣ ᱟᱠᱟᱱᱟ᱾ ᱪᱮᱫ ᱮ ᱪᱤᱠᱟᱹᱭᱟ ᱪᱮᱫ ᱵᱟᱝ᱾ ᱟᱛᱳ ᱚᱲᱟᱜ, ᱫᱤᱥᱚᱢ ᱫᱩᱱᱤᱭᱟᱹ ᱨᱮᱭᱟᱜ ᱪᱤᱛᱟᱹᱨ ᱠᱚ ᱧᱮᱞ ᱠᱟᱛᱮ ᱫᱚᱢᱮᱭ ᱵᱚᱛᱚᱨᱚᱜᱼᱟ᱾ ᱟᱨ ᱱᱚᱛᱮ ᱡᱩᱣᱟᱹᱱ ᱛᱮᱛᱟᱝ ᱛᱤᱨᱢᱤᱨᱟᱹᱣ ᱢᱚᱱᱮ ᱡᱤᱣᱤ ᱫᱩᱞᱟᱹᱲ ᱮ ᱠᱷᱚᱡᱟ᱾ ᱪᱮᱫ ᱮ ᱪᱤᱠᱟᱹᱭᱟ ᱪᱮᱫ ᱵᱟᱝ, ᱜᱩᱱᱤ ᱵᱷᱟᱹᱵᱤ ᱛᱮᱭ ᱛᱷᱟᱠᱟᱣ ᱪᱟᱵᱟ ᱟᱠᱟᱱᱟ᱾ ᱢᱤᱫ ᱫᱤᱱ ᱧᱤᱫᱟᱹ 11ᱴᱟ ᱵᱟᱡᱟᱜ ᱚᱠᱛᱮ ᱟᱪᱠᱟ ᱜᱮ ᱥᱟᱹᱨᱫᱤᱭᱟᱜ ᱢᱳᱵᱟᱭᱤᱞ ᱨᱤᱝ ᱮᱱᱟ᱾ ᱱᱟᱣᱟ ᱱᱚᱢᱵᱚᱨ ᱧᱮᱞ ᱠᱟᱛᱮ ᱥᱟᱹᱨᱫᱤ ᱵᱟᱭ ᱨᱤᱥᱤᱵᱷ ᱞᱮᱫᱟ᱾ ᱚᱱᱟ ᱛᱟᱭᱚᱢ ᱟᱨᱦᱚᱸ ᱫᱚᱥᱟᱨ ᱜᱟᱨ ᱛᱮ ᱨᱤᱝ ᱮᱱ ᱠᱷᱟᱱ ᱥᱟᱹᱨᱫᱤᱭ ᱥᱟᱵ ᱠᱮᱫᱟ᱾ "ᱦᱮᱞᱳ?" ᱦᱟᱱᱟ ᱯᱟᱦᱴᱟ ᱠᱷᱚᱱ ᱟᱲᱟᱝ ᱟᱸᱡᱚᱢ ᱮᱱᱟ᱾ "ᱦᱮᱸ, ᱦᱮᱞᱳ, ᱥᱟᱹᱨᱫᱤᱢ ᱞᱟᱹᱭ ᱮᱫᱟ?" ᱤᱧ ᱫᱚ ᱵᱷᱩᱨᱠᱟᱹ, ᱵᱷᱩᱨᱠᱟᱹ ᱢᱩᱨᱢᱩ᱾ ᱦᱮᱸ, ᱢᱟ ᱞᱟᱹᱭ ᱢᱮ᱾ ᱥᱟᱹᱨᱫᱤ ᱠᱟᱱ ᱜᱮᱭᱟᱢ ᱛᱚ? ᱦᱮᱸ, ᱢᱟ ᱞᱟᱹᱭ ᱢᱮ᱾ ᱪᱮᱫ ᱞᱮᱠᱟ ᱢᱮᱱᱟᱢᱟ? ᱱᱟᱯᱟᱭ ᱜᱮ᱾ ᱤᱧᱟᱹᱜ ᱯᱷᱳᱱ ᱱᱚᱢᱵᱚᱨᱮᱢ ᱧᱟᱢ ᱟᱠᱟᱫᱟ? ᱦᱮᱸ᱾ ᱵᱟᱢ ᱯᱷᱳᱱᱮᱫ ᱫᱚ ᱛᱚᱵᱮ? ᱯᱷᱳᱱᱟᱹᱧ ᱦᱟᱸᱜ᱾ ᱳ ᱟᱪᱪᱷᱟ, ᱴᱷᱤᱠ ᱜᱮᱭᱟ ᱛᱚᱵᱮ, ᱡᱟᱹᱯᱤᱫ ᱢᱮ ᱢᱟ᱾ Good night. ᱪᱮᱫ ᱦᱚᱸ ᱵᱟᱢ ᱞᱟᱹᱭ ᱞᱮᱫ ᱫᱚ? ᱜᱟᱯᱟ ᱯᱷᱳᱱ ᱢᱮ, ᱞᱟᱹᱭ ᱟᱹᱢᱟᱹᱧ ᱱᱟᱦᱟᱜ᱾ ᱟᱪᱪᱷᱟ, ᱴᱷᱤᱠ ᱜᱮᱭᱟ, ᱫᱚᱦᱚᱭᱮᱫᱟᱹᱧ᱾ ᱦᱮᱸ ᱢᱟ ᱫᱚᱦᱚᱭ ᱢᱮ᱾ Good night. Good night. ᱚᱱᱮ ᱟᱫᱚ ᱮᱛᱚᱦᱚᱵ ᱮᱱᱟ ᱮᱱ ᱦᱤᱞᱳᱜ ᱠᱷᱚᱱ ᱫᱤᱱᱟᱹᱢ ᱜᱮ ᱯᱷᱳᱱ ᱛᱮᱠᱤᱱ ᱨᱚᱯᱚᱲᱟ᱾ ᱧᱮᱯᱮᱞ ᱮᱱᱟ ᱠᱤᱱ, ᱧᱟᱯᱟᱢ ᱮᱱᱟ ᱠᱤᱱ, ᱦᱟᱴ ᱯᱟᱛᱟ ᱪᱷᱟᱛᱟ ᱠᱤᱱ ᱫᱟᱬᱟ ᱠᱮᱫᱟ, ᱦᱟᱸᱰᱮ ᱱᱟᱰᱮ ᱠᱤᱱ ᱵᱟᱥᱟᱭᱮᱱᱟ, ᱫᱩᱞᱟᱹᱲ ᱥᱟᱹᱜᱟᱹᱭ ᱛᱮ ᱮᱫᱮ ᱵᱮᱫᱮ ᱠᱤᱱ ᱛᱚᱞ ᱵᱮᱫᱷᱟᱣ ᱮᱱᱟ᱾ ᱧᱮᱞ ᱧᱮᱞ ᱛᱮ ᱯᱩᱱᱤᱭᱟᱹ ᱯᱷᱟᱹᱜᱩᱱ ᱯᱟᱨᱚᱢᱮᱱᱟ, ᱢᱮᱱᱠᱷᱟᱱ ᱥᱟᱹᱨᱫᱤᱭᱟᱜ ᱥᱟᱹᱜᱩᱱ ᱫᱚ ᱵᱟᱝ ᱥᱮᱴᱮᱨ ᱞᱮᱱᱟ᱾ ᱱᱮᱥ ᱠᱟᱞᱚᱢ, ᱱᱮᱥ ᱠᱟᱞᱚᱢ ᱛᱮᱜᱮ ᱵᱷᱩᱨᱠᱟᱹ ᱛᱟᱺᱜᱤ ᱨᱮᱜᱮ ᱢᱮᱱᱟᱭᱟ ᱥᱟᱹᱨᱫᱤ᱾ ᱯᱷᱟᱹᱜᱩᱱ ᱨᱮᱭᱟᱜ 15 ᱢᱟᱹᱦᱤᱛ ᱥᱟᱹᱨᱫᱤ ᱟᱡ ᱢᱟᱢᱟ ᱚᱲᱟᱜ ᱮ ᱪᱟᱞᱟᱣ ᱮᱱᱟ᱾ ᱚᱡᱮ ᱫᱚ 16 ᱯᱷᱟᱹᱜᱩᱱ ᱦᱤᱞᱳᱜ ᱟᱡ ᱠᱟᱹᱠᱤᱭᱟᱜ ᱥᱟᱹᱜᱩᱱ ᱵᱟᱯᱞᱟ᱾ ᱢᱮᱱᱠᱷᱟᱱ ᱟᱡ ᱠᱟᱹᱠᱤᱭᱟᱜ ᱵᱟᱯᱞᱟ ᱪᱤᱛᱟᱹᱨ ᱧᱮᱞ ᱠᱟᱛᱮ ᱚᱛ ᱥᱮᱨᱢᱟ ᱩᱞᱟᱹᱴ ᱠᱟᱪᱷᱟᱲᱚᱜ ᱠᱟᱱ ᱞᱮᱠᱟᱭ ᱟᱴᱠᱟᱨ ᱠᱮᱫᱟ᱾ ᱵᱷᱩᱨᱠᱟᱹ ᱡᱮ ᱱᱩᱱᱟᱹᱜ ᱮ ᱮᱲᱮᱭᱟ, ᱠᱩᱠᱢᱩ ᱛᱮᱦᱚᱸ ᱵᱟᱭ ᱵᱷᱟᱹᱵᱤᱛ ᱟᱠᱟᱫ ᱛᱟᱦᱮᱸᱫ᱾ ᱛᱮᱦᱮᱧ 4 ᱥᱮᱨᱢᱟ ᱫᱤᱱ ᱟᱸᱫᱷᱟ ᱠᱟᱛᱮ ᱟᱭᱟᱜ ᱫᱩᱞᱟᱹᱲ ᱨᱮᱭᱟᱜ ᱵᱟᱦᱟ ᱵᱟᱲᱜᱮᱭ ᱦᱤᱰᱜᱤ ᱰᱤᱜᱤᱨ ᱟᱠᱟᱫᱟ᱾ ᱛᱤᱱᱟᱹᱜ ᱱᱟᱣᱟ ᱱᱟᱣᱟ ᱠᱩᱠᱢᱩᱭ ᱧᱮᱞ ᱦᱚᱪᱚ ᱟᱠᱟᱫᱮᱭᱟ, ᱟᱨ ᱱᱩᱭ ᱦᱮᱨᱮᱞ ᱱᱩᱱᱟᱹᱜ ᱮ ᱵᱤᱫᱷᱟᱹᱣᱟ, ᱨᱟᱹᱜᱤ ᱛᱮ ᱫᱟᱹᱲ ᱥᱮᱱ ᱠᱟᱛᱮ ᱞᱮᱵᱮᱫ ᱠᱚᱥᱵᱟᱫ ᱜᱚᱫ ᱠᱟᱭ ᱜᱮ ᱥᱟᱱᱟᱭᱮ ᱠᱟᱱᱟ, ᱢᱮᱱᱠᱷᱟᱱ ᱵᱟᱭ ᱫᱟᱲᱮᱭᱟᱜ ᱠᱟᱱᱟ᱾ ᱪᱮᱫᱟᱜ ᱥᱮ ᱩᱱᱤ ᱫᱚ ᱱᱤᱛᱚᱜ ᱟᱡ ᱠᱟᱹᱠᱤ ᱵᱟᱯᱞᱟᱭ ᱦᱮᱡ ᱟᱠᱟᱱ ᱟᱡ ᱠᱟᱠᱟ ᱨᱮᱱ ᱥᱟᱫᱚᱢ᱾ ᱥᱟᱫᱚᱢ, ᱱᱤᱭᱟᱹ ᱠᱟᱹᱦᱱᱤ ᱯᱮ ᱟᱸᱡᱚᱢ ᱠᱮᱫᱼᱟ᱾ ᱠᱟᱹᱦᱱᱤ ᱫᱚᱭ ᱚᱞ ᱟᱠᱟᱫᱟ ᱟᱨ ᱮ ᱞᱟᱹᱭ ᱠᱮᱫᱼᱟ ᱫᱤᱡᱚᱯᱚᱫᱚ ᱦᱟᱸᱥᱫᱟ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱠᱚ ᱥᱮᱨᱮᱧᱟ ᱥᱚᱨᱚᱥᱚᱛᱤ ᱠᱤᱥᱠᱩ ᱟᱨ ᱥᱟᱶᱛᱮᱱ ᱠᱚ, ᱥᱮᱨᱮᱧᱟᱭ ᱯᱷᱤᱞᱤᱯ ᱢᱟᱨᱰᱤ, ᱟᱨ ᱯᱮ ᱟᱸᱡᱚᱢᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱥᱟᱱᱛᱟᱲᱤ ᱨᱚᱲ ᱯᱟᱹᱨᱥᱤ ᱵᱟᱵᱚᱫ ᱛᱮ ᱟᱥᱩᱛᱳᱥ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾